ᱩᱱᱠᱩ ᱢᱟ ᱫᱤᱠᱩ ᱛᱮᱠᱚ ᱠᱩᱠᱞᱤᱭᱟ ᱛᱚ᱾ ᱟᱫᱚ ᱧᱩᱛᱩᱢ ᱠᱚ ᱠᱩᱞᱤᱭᱟ, ᱟᱨ ᱵᱟᱯᱟ ᱱᱟᱢ ᱠᱚ ᱠᱩᱞᱤᱭᱟ, ᱟᱨ ᱜᱳᱛᱨᱚ ᱦᱚᱸᱠᱚ ᱠᱩᱞᱤᱭᱟ, ᱡᱟᱹᱛᱤ ᱠᱚᱦᱚᱸ ᱠᱚ ᱠᱩᱞᱤᱭᱟ᱾ ᱤᱱᱟᱹ ᱛᱟᱭᱚᱢ ᱛᱮ ᱟᱫᱚ ᱫᱷᱚᱨᱚᱢ ᱦᱚᱸᱠᱚ ᱠᱩᱠᱞᱤ ᱛᱟᱨᱟᱦᱟ᱾ ᱟᱫᱚ ᱫᱷᱚᱨᱚᱢ ᱠᱚ ᱢᱮᱱ ᱞᱮᱠᱷᱟᱱ ᱜᱳᱛᱨᱚ ᱠᱚ ᱞᱟᱹᱭᱟ, ᱚᱱᱟ ᱪᱮᱫ ᱦᱚᱸ ᱵᱟᱠᱚ ᱞᱟᱹᱭ ᱫᱟᱲᱮᱭᱟᱜᱼᱟ᱾ ᱜᱳᱛᱨᱚ ᱪᱮᱫ ᱛᱟᱢ, ᱫᱷᱚᱨᱚᱢ ᱪᱮᱫ ᱛᱟᱢ, ᱚᱱᱠᱟ ᱵᱟᱠᱚ ᱞᱟᱹᱭ ᱫᱟᱲᱮᱭᱟᱜ ᱛᱟᱦᱮᱸ ᱫᱚ᱾ ᱟᱫᱚ ᱤᱧ ᱫᱚ ᱱᱟᱦᱟᱜ ᱡᱟᱦᱳᱠ ᱚᱠᱟ ᱞᱮᱠᱟ ᱨᱮ ᱪᱚ ᱦᱟᱸᱜ ᱟᱞᱮ ᱞᱮ ᱵᱟᱲᱟᱭ ᱛᱟᱦᱮᱸᱫ, ᱱᱚᱛᱮ ᱨᱮ ᱢᱤᱫᱴᱤᱡ ᱠᱟᱛᱷᱟ ᱯᱟᱥᱱᱟᱣ ᱞᱮᱱᱟ, ᱟᱞᱮ ᱫᱚᱞᱮ ᱵᱟᱲᱟᱭᱟ, ᱚᱱᱟ ᱴᱷᱟᱹᱣᱠᱟᱹ ᱠᱟᱛᱷᱟᱧ ᱞᱟᱹᱭᱟ, ᱢᱤᱫᱴᱟᱝ ᱫᱷᱚᱨᱚᱢ ᱢᱤᱫᱴᱟᱝ ᱠᱚ ᱦᱟᱛᱟᱣ ᱞᱮᱫ ᱛᱟᱦᱮᱸᱫ ᱫᱤᱠᱷᱤᱭᱟᱹ ᱱᱤᱛᱤ ᱞᱮᱠᱟᱛᱮ᱾ ᱩᱱᱠᱩ ᱫᱚ ᱜᱮ ᱱᱟᱦᱟᱜ ᱫᱷᱚᱨᱚᱢ ᱜᱩᱨᱩ, ᱟᱵᱚ ᱡᱮᱢᱛᱤ ᱱᱚᱣᱟ ᱵᱷᱚᱠᱛᱚ ᱧᱚᱜᱚᱜ ᱟᱠᱚ ᱫᱤᱠᱷᱤᱭᱟᱹ, ᱚᱱᱮ ᱚᱱᱠᱟᱱᱟᱜ ᱞᱮᱠᱟᱱᱟᱜ ᱜᱮ᱾ ᱟᱫᱚ ᱩᱱᱠᱩ ᱜᱮᱠᱚ ᱞᱟᱹᱭᱩᱜ ᱠᱟᱱ ᱛᱟᱦᱮᱸᱫ ᱥᱟᱨᱱᱟ ᱫᱷᱚᱨᱚᱢ ᱫᱚ᱾ ᱯᱳᱭᱞᱳ ᱫᱚ ᱱᱚᱣᱟᱧ ᱟᱸᱡᱚᱢ ᱟᱠᱟᱫᱼᱟ ᱦᱟᱨᱟ ᱛᱚᱨᱟ ᱜᱮ, ᱤᱱᱟᱹ 6, 7 ᱚᱞᱚᱜ ᱚᱠᱛᱚ᱾ ᱟᱫᱚ ᱟᱹᱛᱩ ᱫᱤᱥᱚᱢ ᱨᱮᱢᱟ ᱫᱷᱚᱨᱚᱢ ᱠᱟᱛᱷᱟ ᱜᱮ ᱵᱟᱠᱚ ᱞᱟᱹᱭ ᱫᱟᱲᱮᱭᱟᱜ ᱠᱟᱱᱟ᱾ ᱩᱱᱠᱩ ᱜᱩᱨᱩ ᱠᱚᱜᱮ ᱯᱳᱭᱞᱳ ᱫᱚᱠᱚ ᱞᱟᱹᱭᱟᱫ ᱠᱚᱣᱟ ᱡᱮ, ᱟᱫᱚ ᱟᱠᱚ ᱠᱚ ᱚᱞ ᱵᱟᱲᱟᱭᱮᱱᱟ ᱠᱚ, ᱟᱠᱚ ᱜᱮ ᱡᱚᱛᱚ ᱥᱟᱨᱱᱟ ᱫᱷᱚᱨᱚᱢ ᱠᱚ ᱚᱞᱚᱜᱼᱟ, ᱱᱩᱠᱩ ᱫᱚ ᱟᱨ ᱵᱟᱫ ᱵᱟᱹᱠᱤ ᱫᱚ ᱟᱵᱚ ᱥᱟᱱᱛᱟᱲ ᱫᱚ ᱦᱤᱱᱫᱩ ᱠᱚ ᱚᱞᱚᱜ ᱛᱟᱦᱮᱸᱫ᱾ ᱟᱫᱚ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ, ᱟᱫᱚ ᱱᱩᱠᱩ ᱧᱮᱞ ᱛᱮᱜᱮ ᱟᱫᱚ ᱥᱟᱨᱱᱟ ᱫᱷᱚᱨᱚᱢ ᱠᱟᱛᱷᱟ ᱫᱚ ᱱᱟᱦᱟᱜ ᱯᱟᱥᱱᱟᱣ ᱤᱫᱤᱭᱮᱱᱟ᱾ ᱤᱱᱟᱹ ᱛᱟᱭᱚᱢ ᱛᱮ ᱪᱤᱠᱤ ᱫᱚ ᱱᱟᱦᱟᱜ ᱵᱟᱹᱭ ᱵᱟᱹᱭ ᱛᱮᱠᱚ ᱥᱤᱠᱷᱤᱛ ᱵᱟᱲᱟᱭᱮᱱ ᱠᱷᱟᱱ, ᱚᱱᱟ ᱠᱚᱨᱮ ᱦᱚᱸ ᱥᱟᱨᱱᱟ ᱫᱷᱚᱨᱚᱢ ᱵᱚᱸᱜᱟ ᱵᱩᱨᱩ ᱮᱢᱟᱱ ᱛᱮᱢᱟᱱ ᱚᱱᱮ ᱚᱱᱠᱟ ᱚᱞ ᱯᱟᱲᱦᱟᱣ ᱵᱟᱲᱟ ᱠᱮᱫ ᱠᱷᱟᱱ ᱠᱚ, ᱟᱫᱚ ᱵᱟᱹᱭ ᱵᱟᱹᱭ ᱛᱮᱠᱚ ᱵᱟᱲᱟᱭ ᱧᱟᱢ ᱠᱮᱜᱼᱟ ᱡᱮ ᱥᱟᱨᱱᱟ ᱫᱷᱚᱨᱚᱢ, ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ ᱢᱮᱱᱛᱮ᱾ ᱵᱟᱠᱷᱟᱱ ᱱᱩᱠᱩ ᱥᱟᱨᱱᱟ ᱫᱷᱚᱨᱚᱢ ᱟᱨ ᱟᱵᱚ ᱡᱟᱦᱮᱨ ᱵᱚᱸᱜᱟ ᱦᱚᱲ ᱦᱚᱸ ᱢᱤᱫᱴᱟᱝ ᱵᱤᱵᱟᱹᱫ ᱞᱮᱠᱟ ᱛᱟᱦᱮᱸ ᱠᱟᱱᱟ᱾ ᱩᱱᱠᱩ ᱦᱟᱸᱜ ᱠᱚ ᱞᱟᱹᱭᱩᱜ ᱠᱟᱱᱟ ᱚᱠᱚᱭ ᱥᱟᱨᱱᱟ ᱫᱷᱚᱨᱚᱢ, ᱩᱱᱠᱩ ᱫᱚ ᱡᱟᱦᱮᱨ ᱨᱮᱫᱚ ᱵᱟᱠᱚ ᱵᱚᱸᱜᱟᱭᱟ, ᱩᱱᱠᱩ ᱫᱚ ᱢᱚᱱᱫᱤᱨ ᱨᱮᱠᱚ ᱵᱚᱸᱜᱟᱭᱟ᱾ ᱮᱱᱠᱷᱟᱱ ᱩᱱᱠᱩ ᱠᱚ ᱞᱟᱹᱭᱩᱜ ᱠᱟᱱ ᱛᱟᱦᱮᱸᱫ ᱥᱟᱨᱱᱟ ᱫᱷᱚᱨᱚᱢ ᱫᱚ, ᱟᱨ ᱟᱵᱚ ᱡᱟᱦᱮᱨ ᱵᱚᱸᱜᱟ ᱦᱚᱲ ᱫᱚ ᱩᱱᱠᱩ ᱫᱚ ᱫᱷᱚᱨᱚᱢ ᱫᱚ ᱵᱟᱠᱚ ᱞᱟᱹᱭ ᱫᱟᱲᱮᱭᱟᱜ ᱠᱟᱱ ᱛᱟᱦᱮᱸᱫ ᱱᱚᱛᱮ ᱫᱚ᱾ ᱛᱮᱬᱩ ᱱᱚᱰᱮ ᱱᱟᱜ ᱢᱤᱫᱴᱤᱡ ᱠᱟᱛᱷᱟ ᱵᱚᱱ ᱞᱟᱹᱭᱟ, ᱟᱵᱚ ᱫᱚ ᱚᱱᱮ ᱞᱟᱹᱭ ᱪᱟᱞ ᱠᱟᱛᱷᱟ ᱟᱨᱮᱡ ᱪᱟᱞ ᱫᱟᱜ ᱞᱮᱠᱟ ᱵᱟᱜᱚ ᱟᱠᱟᱱᱟ᱾ ᱟᱫᱚ ᱞᱟᱹᱭ ᱪᱟᱞ, ᱚᱱᱮ ᱠᱚ ᱞᱟᱹᱭᱟ ᱟᱨᱮᱡ ᱪᱟᱞ ᱫᱟᱜ ᱨᱮᱭᱟᱲ ᱜᱮ ᱵᱩᱡᱷᱟᱹᱜᱼᱟ, ᱞᱟᱹᱭ ᱪᱟᱞ ᱠᱟᱛᱷᱟ ᱦᱚᱸ ᱮᱲᱮ ᱜᱮᱭᱟ ᱟᱨ ᱵᱟᱝ ᱦᱮᱲᱮᱨᱟ, ᱚᱱᱮ ᱚᱱᱠᱟᱱ ᱠᱟᱛᱷᱟ᱾ ᱛᱚ ᱡᱟᱦᱳᱠ, ᱡᱟᱦᱟᱱᱟᱜ ᱜᱮᱠᱚ ᱞᱟᱹᱭᱟᱫ ᱵᱚᱱ, ᱡᱟᱦᱟᱱᱟᱜ ᱜᱮᱵᱚ ᱟᱸᱡᱚᱢ ᱟᱠᱟᱫ, ᱟᱫᱚ ᱚᱱᱟ ᱞᱮᱠᱟ ᱛᱮᱜᱮ ᱱᱟᱦᱟᱜ ᱵᱚᱱ ᱯᱟᱸᱡᱟ ᱟᱠᱟᱫ ᱳᱰᱤᱥᱟ ᱫᱤᱥᱚᱢ ᱨᱮᱫᱚ ᱥᱟᱨᱱᱟ ᱫᱷᱚᱨᱚᱢ᱾ ᱟᱫᱚ ᱯᱚᱱᱰᱤᱛ ᱨᱚᱜᱷᱩᱱᱟᱛᱷ ᱢᱩᱨᱢᱩᱭ ᱯᱟᱥᱱᱟᱣ ᱞᱮᱫᱼᱟ ᱥᱮ ᱵᱟᱭ ᱯᱟᱥᱱᱟᱣ ᱞᱮᱫᱼᱟ, ᱱᱚᱣᱟ ᱠᱟᱛᱷᱟ ᱫᱚ ᱴᱷᱟᱹᱣᱠᱟᱹ ᱠᱟᱛᱷᱟ ᱫᱚ ᱵᱟᱠᱚ ᱵᱟᱲᱟᱭᱟ᱾ ᱟᱫᱚ ᱱᱚᱣᱟ ᱠᱟᱛᱷᱟ ᱦᱚᱸ ᱤᱧ ᱜᱚᱵᱮᱥᱚᱱᱟ ᱵᱟᱲᱟ ᱠᱮᱫᱼᱟ, ᱟᱹᱰᱤ ᱜᱟᱱ ᱜᱤᱧ ᱜᱚᱵᱮᱥᱚᱱᱟ ᱵᱟᱲᱟ ᱠᱮᱫᱼᱟ᱾ ᱦᱤᱛᱟᱹᱞ ᱠᱚ ᱫᱷᱚᱨᱚᱢ ᱯᱩᱛᱷᱤ ᱠᱚ ᱢᱮᱛᱟᱜᱟᱜ ᱠᱟᱱᱟ, ᱮᱱᱠᱷᱟᱱ ᱦᱤᱛᱟᱹᱞ ᱨᱮ ᱟᱹᱰᱤ ᱰᱷᱮᱨ ᱡᱤᱱᱤᱥ ᱫᱚ ᱵᱟᱹᱱᱩᱜ ᱟᱱᱟ, ᱟᱹᱰᱤ ᱦᱩᱰᱤᱧ ᱵᱳᱭ ᱠᱟᱱᱟ, ᱚᱞᱯᱚ ᱡᱤᱱᱤᱥ ᱜᱮ ᱢᱮᱱᱟᱜᱼᱟ᱾ ᱟᱨ ᱚᱱᱟ ᱨᱮᱜᱮ ᱱᱟᱦᱟᱜ ᱟᱨᱦᱚᱸ ᱱᱚᱝᱠᱟ ᱦᱚᱸ ᱞᱟᱹᱭᱮᱫᱼᱟ ᱠᱚ ᱡᱮ ᱚᱸᱰᱮ ᱜᱮ ᱥᱟᱨᱱᱟ ᱫᱷᱚᱨᱚᱢ ᱠᱟᱛᱷᱟ ᱚᱞ ᱟᱠᱟᱱᱟ, ᱚᱱᱠᱟᱱ ᱡᱤᱱᱤᱥ ᱦᱚᱸ ᱵᱟᱹᱱᱩᱜ ᱟᱱᱟ᱾ ᱛᱚ ᱚᱸᱰᱮ ᱠᱮᱵᱚᱞ ᱢᱤᱫᱴᱤᱡ ᱡᱤᱱᱤᱥ ᱜᱮ ᱚᱞ ᱟᱠᱟᱱᱟ, ᱥᱟᱨ ᱠᱤᱱ ᱛᱮᱨᱟᱝ ᱠᱮᱜᱼᱟ ᱯᱤᱞᱪᱩ ᱦᱟᱲᱟᱢ ᱛᱤᱠᱤᱱ, ᱟᱨ ᱚᱸᱰᱮ ᱚᱠᱟ ᱴᱷᱮᱱ ᱱᱟᱦᱟᱜ ᱠᱤᱱ ᱧᱩᱨ ᱮᱱᱟ, ᱚᱸᱰᱮ ᱠᱤᱱ ᱵᱟᱥᱟᱜ ᱞᱟᱹᱜᱤᱫ ᱛᱮᱜᱮ ᱱᱟᱦᱟᱜ ᱚᱱᱟ ᱫᱚ ᱥᱟᱨ ᱫᱚᱭ ᱛᱮᱨᱟᱝ ᱦᱚᱪᱚ ᱟᱠᱟᱫ ᱠᱤᱱᱟ ᱞᱤᱴᱟᱹ, ᱟᱨ ᱚᱸᱰᱮ ᱜᱮ ᱱᱟᱯᱟᱭ ᱨᱮ ᱥᱩᱞᱩᱠ ᱨᱮᱠᱤᱱ ᱛᱟᱦᱮᱱᱟ᱾ ᱟᱫᱚ ᱚᱱᱟ ᱞᱮᱠᱟᱛᱮ ᱚᱱᱮ ᱱᱟᱦᱟᱜ ᱫᱷᱚᱨᱚᱢ ᱠᱤᱱ ᱧᱟᱢᱮᱫ ᱫᱚ, ᱥᱩᱞᱩᱠ ᱨᱮ, ᱱᱟᱯᱟᱭ ᱨᱮ, ᱱᱤᱨᱟᱹᱭ ᱨᱮ ᱛᱟᱦᱮᱱ ᱞᱟᱹᱜᱤᱫ ᱜᱮ ᱫᱷᱚᱨᱚᱢ, ᱚᱱᱮ ᱚᱱᱟ ᱡᱤᱱᱤᱥ ᱜᱮ ᱱᱟᱦᱟᱜ ᱫᱷᱚᱨᱚᱢ ᱫᱚ ᱤᱧ ᱫᱩᱧ ᱢᱮᱛᱟᱜᱟᱜᱼᱟ᱾ ᱟᱨ ᱚᱱᱟ ᱞᱮᱠᱟᱛᱮ ᱛᱟᱦᱮᱱ ᱟᱹᱨᱤᱪᱟᱹᱞᱤ ᱮᱢᱟᱱ ᱛᱮᱢᱟᱱ ᱡᱟᱦᱟᱸ ᱵᱚᱸᱜᱟ ᱵᱩᱨᱩ ᱥᱮᱨᱣᱟ, ᱚᱱᱮ ᱚᱱᱟ ᱠᱚᱜᱮ ᱱᱟᱦᱟᱜ ᱫᱷᱚᱨᱚᱢ ᱫᱚ᱾ ᱟᱫᱚ ᱱᱚᱣᱟ ᱞᱮᱠᱟᱛᱮ ᱱᱚᱰᱮ ᱫᱚ ᱱᱟᱦᱟᱜ ᱥᱟᱨᱱᱟ ᱫᱷᱚᱨᱚᱢ ᱫᱚ ᱵᱟᱝ ᱚᱞ ᱟᱠᱟᱱᱟ, ᱠᱮᱵᱚᱞ ᱚᱞ ᱟᱠᱟᱱᱟ ᱫᱚᱦᱚ ᱧᱟᱢᱚᱜ ᱦᱚᱨ ᱜᱮ ᱫᱷᱚᱨᱚᱢ ᱫᱚ᱾ ᱟᱫᱚ ᱚᱱᱮ ᱚᱱᱠᱟ, ᱛᱮᱬᱩ ᱥᱟᱨᱱᱟ ᱫᱷᱚᱨᱚᱢ ᱫᱚ ᱱᱟᱦᱟᱜ ᱚᱠᱟ ᱞᱮᱠᱟ ᱛᱮᱠᱚ ᱞᱟᱹᱭ ᱯᱟᱥᱱᱟᱣᱟᱫ ᱵᱚᱱᱟ, ᱚᱱᱟ ᱴᱷᱟᱹᱣᱠᱟᱹ ᱠᱟᱛᱷᱟ ᱫᱚ ᱵᱟᱨᱭᱟ ᱯᱮᱭᱟ ᱠᱟᱛᱷᱟ ᱦᱤᱡᱩᱜᱼᱟ, ᱚᱱᱟ ᱫᱚ ᱥᱟᱹᱨᱤ ᱥᱮ ᱱᱟᱣᱟ ᱥᱟᱹᱨᱤ ᱚᱱᱠᱟ ᱵᱟᱝ ᱵᱟᱲᱟᱭᱚᱜᱼᱟ᱾ ᱛᱮᱬᱩ ᱟᱫᱚ ᱱᱚᱛᱮᱱ ᱠᱚ ᱦᱚᱲ ᱢᱟ ᱥᱟᱨᱱᱟ ᱜᱮᱠᱚ ᱚᱱᱮ ᱚᱱᱠᱟ ᱠᱚ ᱵᱟᱲᱟᱭ ᱤᱫᱤ ᱠᱮᱫ ᱛᱮ ᱵᱟᱹᱭ ᱵᱟᱹᱭ ᱛᱮ ᱟᱫᱚ ᱱᱟᱦᱟᱜ ᱥᱟᱨᱱᱟ ᱠᱚ ᱞᱟᱹᱭᱮᱜᱼᱟ᱾ ᱢᱮᱱᱠᱷᱟᱱ ᱱᱤᱛᱚᱜ ᱡᱮᱛᱮ ᱵᱟᱲᱮ ᱱᱚᱣᱟ ᱠᱟᱛᱷᱟ ᱵᱟᱲᱟᱭᱚᱜ ᱠᱟᱱᱟ ᱡᱮ ᱮᱴᱟᱜ ᱜᱟᱛᱟᱠ ᱥᱟᱞᱟᱜ ᱱᱟᱦᱟᱜ ᱠᱚ ᱡᱚᱲᱟᱣ ᱟᱠᱟᱫ ᱵᱚᱱᱟ ᱥᱟᱨᱱᱟ ᱢᱮᱱᱛᱮ᱾ ᱟᱫᱚ ᱯᱳᱭᱞᱳ ᱫᱚ ᱩᱱᱠᱩ ᱫᱚ ᱟᱵᱚᱨᱮᱱ ᱦᱚᱲ ᱫᱚ ᱡᱟᱦᱮᱨ ᱵᱚᱸᱜᱟᱜ ᱥᱟᱱᱛᱟᱲ ᱫᱚᱠᱚ ᱵᱷᱟᱹᱵᱤ ᱞᱮᱜᱼᱟ, ᱟᱵᱚ ᱡᱟᱦᱟᱸ ᱡᱟᱦᱮᱨ ᱵᱚᱸᱜᱟᱜ ᱥᱟᱱᱛᱟᱲ ᱩᱱᱠᱩ ᱜᱮ ᱥᱟᱨᱱᱟ ᱫᱷᱚᱨᱚᱢ ᱫᱚ᱾ ᱟᱫᱚ ᱱᱤᱛᱚᱜ ᱫᱚ ᱱᱟᱦᱟᱜ ᱟᱨᱦᱚᱸ ᱵᱚᱱ ᱧᱮᱞᱮᱜᱼᱟ ᱱᱚᱜᱼᱚ ᱱᱚᱣᱟ সঙ্গে আপনি কথা বলছেন, তিনি আপনার কলটি হোল্ডে রেখেছেন। অনুগ্রহ করে ᱦᱳᱭ ᱢᱟ ᱜᱚᱢᱠᱮ, লাইনে থাকুন। ᱨᱚᱲ ᱤᱫᱤ ᱵᱮᱱ ᱢᱟ᱾ आप जिस व्यक्ति से बात कर रहे हैं, उन्होंने आपके कॉल को ᱦᱳᱞᱰ ᱛᱟᱵᱚᱱᱟ᱾ पर रखा है। कृपया लाइन पर बने रहिए। ᱦᱮᱞᱳ, ᱟᱸᱡᱚᱢᱚᱜ ᱠᱟᱱᱟ? ᱦᱚᱸ, ᱦᱚᱸ, ᱟᱹᱰᱤ ᱵᱮᱥ ᱟᱸᱡᱚᱢᱚᱜ ᱠᱟᱱᱟ, ᱢᱟ ᱞᱟᱹᱭ ᱵᱮᱱ᱾ Please stay on the line. যে ব্যক্তির সঙ্গে আপনি ᱦᱟᱯᱳᱭ, ᱵᱟᱦᱟᱫᱩᱨ ᱜᱚᱢᱠᱮ ᱜᱮ ᱦᱳᱞᱰ ᱟᱠᱟᱫᱟ᱾ তিনি আপনার কলটি হোল্ডে রেখেছেন। অনুগ্রহ ᱵᱟᱦᱟᱫᱩᱨ ᱜᱚᱢᱠᱮ ᱦᱳᱞᱰ ᱟᱠᱟᱫᱟ, ᱵᱟᱦᱟᱫᱩᱨ ᱜᱚᱢᱠᱮ ᱦᱳᱞᱰ ᱟᱠᱟᱫᱟ᱾ आप जिस व्यक्ति से बात कर रहे हैं, उन्होंने आपके कॉल को होल्ड पर रखा है। ᱦᱳᱭ, ᱦᱳᱭ, ᱱᱤᱛᱚᱜ ᱟᱵᱚᱨᱮᱱ ᱩᱲᱤᱥᱥᱟ ᱯᱚᱱᱚᱛ ᱠᱷᱚᱱ ᱟᱨ ᱢᱤᱫ ᱡᱟᱦᱟᱸᱭ ᱜᱚᱢᱠᱮ ᱠᱟᱛᱷᱟᱭ ᱫᱚᱦᱚ ᱠᱮᱫ ᱛᱟᱵᱚᱱᱟ, ᱚᱱᱟ ᱞᱟᱹᱜᱤᱫ ᱟᱭᱢᱟ ᱥᱟᱨᱦᱟᱣ᱾ ᱛᱚ ᱜᱩᱨᱩ ᱜᱚᱢᱠᱮᱭᱟᱜ ᱡᱟᱦᱟᱸ ᱦᱩᱰᱤᱧ ᱢᱟᱨᱟᱝ ᱮᱵᱷᱤᱰᱮᱱᱥ ᱛᱟᱞᱟᱛᱮ ᱟᱵᱮᱱ ᱱᱟᱥᱮᱱᱟᱜ ᱠᱩᱠᱞᱤ ᱞᱤᱧ ᱫᱚᱦᱚᱭᱟ ᱟᱵᱮᱱ ᱴᱷᱮᱱ᱾ ᱩᱲᱤᱥᱥᱟ ᱫᱤᱥᱚᱢ ᱠᱷᱚᱱ ᱡᱮᱦᱮᱛᱩ ᱟᱵᱮᱱ ᱵᱮᱱ ᱠᱟᱛᱷᱟ ᱵᱮᱱ ᱫᱚᱦᱚᱭᱮᱫ ᱛᱟᱵᱚᱱᱟ ᱟᱨ ᱩᱲᱤᱥᱥᱟ ᱫᱤᱥᱚᱢ ᱨᱮᱱ ᱜᱮ ᱜᱩᱨᱩ ᱜᱚᱢᱠᱮ ᱠᱟᱱᱟᱭ᱾ ᱟᱫᱚ ᱡᱟᱦᱟᱸ ᱠᱟᱛᱷᱟ ᱵᱮᱱ ᱞᱟᱹᱭ ᱠᱮᱜᱼᱟ ᱡᱮ ᱩᱱᱤᱭᱟᱜ ᱠᱳᱭ ᱮᱵᱷᱤᱰᱮᱱᱥ ᱥᱮ ᱱᱚᱝᱠᱟᱱᱟᱜ ᱚᱞ ᱵᱟᱹᱱᱩᱜᱼᱟ, ᱡᱟᱦᱟᱸ ᱫᱚ ᱫᱚᱦᱚ ᱠᱟᱛᱷᱟ ᱡᱟᱦᱟᱸᱭ ᱢᱮᱱᱮᱜᱼᱟ ᱚᱱᱟᱜᱮ ᱫᱷᱚᱨᱚᱢ ᱫᱚ᱾ ᱟᱫᱚ ᱢᱮᱱᱠᱷᱟᱱ ᱟᱹᱞᱤᱧ ᱦᱟᱸᱜ ᱞᱤᱧ ᱢᱮᱱᱥᱮᱱ ᱟᱠᱟᱫᱼᱟ ᱡᱟᱦᱟᱸ ᱫᱚ ᱢᱚᱦᱟᱫᱮᱵ ᱢᱟᱱᱰᱤ ᱜᱚᱢᱠᱮ ᱥᱟᱞᱟᱜ ᱨᱚᱯᱚᱲ ᱦᱩᱭ ᱞᱮᱱᱟ ᱞᱟᱦᱟ ᱨᱮᱱᱟᱜ ᱵᱷᱤᱰᱤᱭᱳ ᱨᱮ, ᱡᱟᱦᱟᱸ ᱟᱵᱚ ᱚᱞ ᱢᱮᱱᱟᱜᱼᱟ ᱚᱱᱟ ᱵᱳᱭ ᱨᱮ, ᱠᱟᱹᱴᱤᱡ ᱢᱟᱨᱟᱝ 5 ᱴᱟᱠᱟ ᱫᱟᱢ, ᱡᱟᱦᱟᱸ ᱫᱚ ᱞᱟᱠᱪᱟᱨ ᱥᱮᱨᱮᱧ ᱵᱳᱭ, ᱚᱱᱟᱨᱮ ᱡᱟᱦᱟᱸ ᱫᱚᱠᱚ ᱚᱞ ᱟᱠᱟᱫᱼᱟ, ᱡᱟᱦᱟᱸ ᱫᱤᱥᱚᱢ ᱫᱟᱬᱟᱱ ᱫᱟᱬᱟᱱ ᱡᱚᱦᱚᱜ ᱱᱚᱣᱟ ᱠᱚ ᱥᱮᱨᱮᱧ ᱫᱩᱨᱟᱹᱝ ᱛᱟᱞᱟ ᱛᱮᱠᱚ ᱪᱤᱨᱜᱟᱹᱞᱚᱜ ᱠᱟᱱ ᱛᱟᱦᱮᱸ ᱠᱟᱱᱟ ᱥᱮ ᱪᱤᱠᱤ ᱠᱚ ᱯᱨᱚᱥᱟᱨᱮᱫ ᱛᱟᱦᱮᱸ ᱠᱟᱱᱟ, ᱡᱟᱦᱟᱸ ᱨᱮ ᱚᱞ ᱛᱟᱦᱮᱸ ᱢᱮᱱᱟᱜᱼᱟ ᱡᱮ ᱥᱟᱨᱱᱟ ᱫᱷᱚᱨᱚᱢ ᱨᱟᱯ ᱛᱮ ᱢᱚᱱᱮᱭ ᱦᱩᱞᱟᱹᱥᱟ᱾ ᱟᱨ ᱢᱤᱫᱴᱮᱱ ᱡᱟᱦᱟᱸ ᱡᱷᱟᱲᱜᱨᱟᱢ ᱨᱮᱜᱮ ᱯᱟᱵᱽᱞᱤᱥ ᱛᱟᱦᱮᱸ ᱠᱟᱱᱟ, ᱚᱱᱟ ᱵᱳᱭ ᱦᱚᱸᱞᱤᱧ ᱢᱮᱱᱥᱮᱱ ᱛᱚᱨᱟᱣ ᱟᱠᱟᱫᱼᱟ, ᱡᱟᱦᱟᱸ ᱫᱚ 40 ᱴᱟᱠᱟ ᱫᱟᱢ, ᱚᱱᱟᱨᱮ ᱚᱞ ᱢᱮᱱᱟᱜᱼᱟ ᱡᱮ ᱥᱟᱨᱱᱟ ᱫᱷᱚᱨᱚᱢ, ᱦᱟᱯᱮ ᱞᱤᱧ ᱞᱟᱹᱭ ᱞᱮᱜᱮ, ᱥᱟᱨᱱᱟ ᱫᱷᱚᱨᱚᱢ ᱦᱤᱛ ᱞᱟᱹᱭ᱾ ᱛᱟᱦᱞᱮ ᱱᱚᱣᱟ ᱫᱚ ᱜᱩᱨᱩ ᱜᱚᱢᱠᱮ ᱫᱚ ᱵᱟᱭ ᱚᱞ ᱟᱠᱟᱫᱼᱟ ᱥᱮ ᱚᱱᱟ ᱠᱤᱱ ᱵᱳᱭ ᱫᱚ ᱵᱮᱠᱟᱨ ᱜᱮᱭᱟ ᱥᱮ ᱮᱴᱟᱜ ᱦᱚᱲ ᱠᱚ ᱪᱷᱟᱯᱟᱣ ᱟᱠᱟᱫᱼᱟ? ᱥᱮ ᱚᱠᱟ ᱞᱮᱠᱟ ᱱᱚᱰᱮ ᱥᱟᱨᱱᱟ ᱫᱷᱚᱨᱚᱢ ᱨᱟᱯ ᱛᱮ ᱢᱚᱱᱮ ᱦᱩᱞᱟᱹᱥᱟ? ᱦᱟᱯᱮ, ᱦᱟᱯᱮ, ᱟᱫᱚ ᱟᱵᱮᱱ ᱫᱚ ᱟᱞᱚᱵᱮᱱ ᱨᱚᱲᱟ, ᱡᱟᱦᱟᱸᱭ ᱜᱚᱢᱠᱮ ᱞᱤᱧ ᱠᱩᱠᱞᱤ ᱠᱟᱫᱮᱭᱟ, ᱡᱟᱦᱟᱸᱭ ᱜᱚᱢᱠᱮ ᱫᱚ ᱱᱟᱦᱟᱜ ᱱᱚᱣᱟ ᱠᱟᱛᱷᱟ ᱞᱤᱧ ᱞᱟᱹᱭᱟ, ᱠᱟᱨᱚᱱ ᱜᱩᱨᱩ ᱜᱚᱢᱠᱮ ᱛᱟᱠᱚ ᱫᱚ ᱟᱹᱰᱤ ᱩᱱᱠᱩᱣᱟᱜ ᱵᱚᱭᱮᱥ ᱥᱚᱢᱚᱭ ᱨᱮᱫᱚ ᱟᱹᱞᱤᱧ ᱠᱷᱚᱱᱟᱜ ᱵᱟᱹᱞᱤᱧ ᱚᱢᱚᱱ ᱟᱠᱟᱫ ᱞᱮᱠᱟᱱ ᱠᱟᱛᱷᱟ᱾ ᱛᱚ ᱟᱹᱠᱤᱱ ᱠᱤᱱ ᱚᱞ ᱞᱮᱜᱼᱟ ᱥᱮ ᱟᱨ ᱚᱠᱚᱭ ᱠᱤᱱ ᱚᱞ ᱞᱮᱜᱼᱟ, ᱚᱱᱠᱟ ᱚᱱᱟ ᱡᱤᱱᱤᱥ ᱫᱚ ᱴᱷᱟᱹᱣᱠᱟᱹ ᱠᱟᱛᱷᱟ ᱵᱟᱹᱧ ᱞᱟᱹᱭ ᱫᱟᱲᱮᱭᱟᱜᱼᱟ᱾ ᱛᱚ ᱢᱤᱫᱴᱟᱝ ᱡᱤᱱᱤᱥ, ᱜᱩᱨᱩ ᱜᱚᱢᱠᱮ ᱛᱟᱹᱠᱤᱱ ᱦᱚᱸ ᱵᱟᱵᱚᱱ ᱚᱯᱚᱢᱟᱱ ᱠᱤᱱᱟ, ᱟᱨ ᱟᱹᱠᱤᱱᱟᱜ ᱡᱟᱦᱟᱸ ᱛᱤᱱᱟᱹᱜ ᱪᱤᱠᱤ ᱠᱤᱱ ᱩᱰᱩᱠ ᱠᱮᱜᱼᱟ, ᱚᱱᱟ ᱠᱚᱫᱚ ᱱᱟᱦᱟᱜ ᱢᱟᱱᱚᱛᱟᱱ ᱞᱮᱠᱟᱱ ᱠᱟᱛᱷᱟ ᱠᱟᱱᱟ, ᱚᱱᱟ ᱫᱚ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ, ᱟᱨ ᱚᱱᱟ ᱫᱚ ᱴᱷᱤᱠ ᱜᱮᱭᱟ᱾ ᱵᱟᱹᱠᱤ ᱱᱚᱜᱼᱚ ᱱᱚᱰᱮ ᱡᱮ ᱱᱤᱛᱚᱜ ᱥᱚᱢᱚᱥᱥᱟ ᱵᱮᱱᱟᱣᱮᱫ ᱵᱚᱱ ᱫᱚ, ᱱᱤᱛᱚᱜ ᱟᱵᱚ ᱡᱚ ᱚᱠᱟ ᱱᱟᱦᱟᱜ ᱵᱚᱱ, ᱟᱵᱚ ᱞᱟᱹᱜᱤᱫ ᱛᱮ ᱚᱠᱟ ᱦᱩᱭᱩᱜᱚᱜᱼᱟ, ᱥᱟᱱᱛᱟᱲ ᱡᱟᱹᱛ ᱞᱟᱹᱜᱤᱫ ᱛᱮ ᱚᱠᱟ ᱦᱩᱭᱩᱜᱚᱜᱼᱟ, ᱚᱱᱮ ᱚᱱᱟ ᱡᱤᱱᱤᱥ ᱜᱮ ᱢᱤᱫᱴᱟᱝ ᱴᱷᱟᱹᱣᱠᱟᱹ ᱜᱚᱴᱟ ᱞᱟᱹᱜᱤᱫ ᱛᱮ ᱠᱷᱟᱱ, ᱟᱫᱚ ᱟᱵᱚ ᱢᱟ ᱥᱟᱨᱱᱟ ᱞᱮᱠᱟ ᱛᱮᱵᱚᱱ ᱧᱮᱞᱟ, ᱮᱴᱟᱜ ᱡᱟᱹᱛᱤ ᱠᱚ ᱟᱵᱚ ᱟᱨ ᱠᱚ ᱟᱯᱞᱮ ᱠᱟᱱ ᱞᱮᱠᱟᱱ ᱠᱟᱛᱷᱟ, ᱟᱵᱚ ᱜᱮ ᱥᱚᱲᱚ ᱞᱚᱴᱷᱚ ᱮᱢᱟᱱ ᱛᱮᱢᱟᱱ ᱟᱹᱰᱤ ᱚᱱᱟ ᱵᱟᱹᱲᱤᱡᱚᱜ ᱞᱮᱠᱟᱱ ᱠᱟᱛᱷᱟ ᱩᱭᱦᱟᱹᱨᱚᱜ ᱠᱟᱱᱟ, ᱟᱨ ᱟᱵᱚᱣᱟᱜ ᱚᱸᱰᱮ ᱜᱚᱨᱚᱵᱽ ᱠᱟᱹᱴᱤᱡ ᱵᱟᱝ ᱦᱤᱡᱩᱜ ᱞᱮᱠᱟ ᱵᱩᱡᱷᱟᱹᱜ ᱠᱟᱱᱟ᱾ ᱟᱨ ᱱᱚᱜᱼᱚ ᱱᱚᱛᱮ ᱨᱮᱦᱚᱸ ᱳᱰᱤᱥᱟ ᱫᱤᱥᱚᱢ ᱠᱟᱛᱷᱟ ᱵᱚ ᱞᱟᱹᱭᱟ, ᱟᱵᱟᱨ ᱦᱟᱸᱜ ᱵᱚᱱ ᱢᱮᱱᱮᱫ ᱫᱚ ᱵᱮᱝᱜᱚᱞ ᱨᱮᱜᱮ ᱥᱟᱹᱨᱤ ᱫᱷᱚᱨᱚᱢ ᱫᱚᱠᱚ ᱞᱟᱹᱭ ᱠᱟᱱᱟ, ᱜᱚᱴᱟ ᱜᱮ, ᱟᱨ ᱪᱟᱨᱴᱤ ᱥᱴᱮᱴ ᱨᱮᱫᱚ ᱥᱟᱨᱱᱟ ᱫᱷᱚᱨᱚᱢ ᱠᱚ ᱞᱟᱹᱭᱚᱜ ᱠᱟᱱᱟ᱾ ᱠᱤᱱᱛᱩ ᱱᱚᱜᱼᱚ ᱱᱟ ᱡᱤᱱᱤᱥ ᱜᱮ ᱯᱟᱪᱮ ᱵᱟᱠᱚ ᱵᱟᱲᱟᱭᱟ᱾ ᱟᱫᱚ ᱱᱤᱛᱚᱜ ᱱᱚᱣᱟ ᱠᱟᱛᱷᱟ ᱠᱚ ᱪᱮᱛᱟᱱ ᱨᱮ ᱯᱟᱥᱱᱟᱜ ᱠᱟᱱᱟ, ᱡᱷᱚᱛᱚ ᱜᱮ ᱱᱚᱣᱟ ᱡᱤᱱᱤᱥ ᱫᱚᱠᱚ ᱵᱤᱨᱳᱫᱮᱜᱼᱟ, ᱢᱟᱹᱡᱷᱤ ᱵᱟᱵᱟ ᱠᱚᱦᱚᱸ ᱠᱚ ᱵᱤᱨᱳᱫᱮᱜᱼᱟ, ᱢᱟᱱᱮ, ᱵᱟᱝᱟ, ᱟᱵᱚ ᱫᱚ ᱮᱴᱟᱜ ᱡᱟᱹᱛᱤ ᱥᱟᱞᱟᱜ ᱫᱚ ᱵᱟᱵᱚᱱ ᱥᱚᱲᱚᱜ ᱜᱮᱭᱟ, ᱟᱵᱚ ᱫᱚ ᱚᱞᱜᱟ ᱜᱮᱭᱟᱵᱚᱱ, ᱱᱚᱣᱟ ᱠᱟᱛᱷᱟ ᱠᱚ ᱢᱮᱱᱮᱜᱼᱟ᱾ ᱳᱰᱤᱥᱟ ᱨᱮᱱ ᱦᱚᱸ ᱱᱚᱣᱟ ᱠᱟᱛᱷᱟ ᱠᱚ ᱢᱮᱱᱮᱜᱼᱟ, ᱟᱨ ᱥᱟᱹᱨᱤ ᱫᱷᱚᱨᱚᱢ ᱡᱮᱛᱮ ᱵᱟᱲᱮ ᱱᱚᱣᱟ ᱟᱸᱡᱚᱢᱚᱜ ᱠᱟᱱᱟ ᱱᱟᱦᱟᱜ, ᱩᱱᱠᱩ ᱦᱚᱸ ᱚᱱᱟ ᱥᱟᱯᱳᱨᱴ ᱞᱟᱹᱜᱤᱫᱚᱜ ᱟᱱ ᱜᱮᱠᱚ᱾ ᱟᱫᱚ ᱚᱱᱟ ᱠᱷᱟᱹᱛᱤᱨ ᱛᱮ ᱟᱵᱚ ᱡᱮ ᱨᱟᱯᱟᱪᱟᱜᱚᱜ ᱠᱟᱱᱟ ᱵᱚᱱ, ᱱᱚᱜᱼᱚ ᱱᱟ ᱜᱮ ᱟᱵᱚ ᱜᱮ ᱪᱮᱫ ᱞᱮᱠᱟ ᱨᱮ ᱦᱩᱱᱟᱹᱝ ᱵᱚᱱ ᱠᱩᱨᱩᱢᱩᱴᱩᱜᱼᱟ, ᱥᱟᱱᱛᱟᱲᱟᱜ ᱞᱟᱹᱜᱤᱫ ᱛᱮ ᱡᱟᱦᱟᱸ ᱵᱚᱱ ᱢᱮᱱᱮᱜᱼᱟ, ᱚᱱᱟ ᱫᱚ ᱟᱵᱚᱣᱟᱜ ᱜᱚᱨᱚᱵᱽ ᱨᱮᱭᱟᱜ ᱠᱟᱛᱷᱟ ᱠᱟᱱᱟ᱾ ᱚᱱᱟᱛᱮ ᱟᱵᱚ ᱜᱮᱵᱚᱱ ᱡᱩᱢᱤᱫᱚᱜᱼᱟ, ᱟᱨ ᱟᱵᱚ ᱜᱮ ᱡᱩᱫᱤ ᱟᱨᱦᱚᱸ ᱮᱴᱟᱜ ᱥᱮᱱ ᱵᱚᱱ ᱵᱚᱦᱞᱟᱜᱼᱟ, ᱦᱟᱱᱛᱮᱜ ᱟᱵᱚᱱ, ᱛᱚᱵᱮ ᱠᱷᱟᱱ ᱫᱚ ᱟᱵᱚ ᱟᱵᱚ ᱜᱮ ᱵᱷᱤᱛᱤᱨ ᱨᱮᱜᱮ ᱵᱚᱱ ᱴᱚᱬᱟᱣ ᱴᱚᱲᱟᱜ ᱠᱟᱱᱟ᱾ ᱟᱫᱚ ᱱᱤᱛᱚᱜ ᱡᱟᱦᱟᱸ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱱᱚᱝᱠᱟ ᱜᱮ ᱱᱟᱦᱟᱜ ᱡᱩᱫᱤ ᱥᱟᱹᱨᱤ ᱫᱷᱚᱨᱚᱢ ᱜᱮ ᱯᱟᱥᱱᱟᱣ ᱪᱷᱟᱨᱟᱣ ᱪᱟᱞᱟᱜ ᱠᱟᱱᱟ ᱟᱨ ᱞᱟᱹᱲᱦᱟᱹᱭ ᱦᱚᱸ ᱛᱟᱦᱮᱱᱟ, ᱛᱚᱵᱮ ᱠᱷᱟᱱ ᱫᱚ ᱥᱟᱹᱨᱤ ᱫᱷᱚᱨᱚᱢ ᱪᱮᱫ ᱵᱟᱵᱚᱱ ᱧᱟᱢ ᱫᱟᱲᱮᱭᱟᱜᱼᱟ? ᱧᱟᱢ ᱜᱮᱭᱟᱵᱚᱱ ᱢᱤᱫ ᱫᱤᱱ ᱦᱤᱞᱳᱜ᱾ ᱟᱨ ᱱᱚᱰᱮ ᱢᱟ ᱡᱮᱦᱮᱛᱩ ᱜᱚᱱᱚᱛᱚᱱᱛᱨᱚ ᱨᱟᱥᱴᱨᱚ ᱠᱟᱱᱟ, ᱩᱱᱤ ᱥᱚᱨᱠᱟᱨ ᱫᱚ ᱮᱢ ᱛᱮ ᱦᱩᱭᱟᱭᱟ᱾ ᱟᱵᱚ ᱠᱚᱣᱟᱜ ᱥᱟᱥᱚᱱ, ᱟᱵᱚ ᱠᱚᱣᱟᱜ ᱨᱟᱡᱽ, ᱟᱵᱚ ᱠᱚᱣᱟᱜ ᱫᱤᱥᱚᱢ, ᱚᱱᱟᱛᱮ ᱩᱱᱤ ᱢᱮᱱᱮᱜᱼᱟᱭ ᱟᱵᱚ ᱠᱚᱣᱟᱜ ᱵᱷᱟᱹᱞᱟᱹᱭ ᱞᱟᱹᱜᱤᱫ ᱜᱮ ᱥᱚᱨᱠᱟᱨ ᱫᱚ᱾ ᱥᱚᱨᱠᱟᱨ ᱫᱚ ᱠᱟᱛᱷᱟᱭ ᱩᱭᱦᱟᱹᱨᱟ ᱢᱤᱫ ᱫᱤᱱ ᱦᱤᱞᱳᱜ᱾ ᱟᱫᱚ ᱤᱧ ᱫᱚ ᱱᱚᱣᱟᱧ ᱢᱮᱱᱟ, ᱚᱱᱟ ᱠᱷᱟᱹᱛᱤᱨ ᱦᱟᱱᱟ ᱱᱟᱣᱟ ᱵᱟᱵᱚᱱ ᱨᱟᱯᱟᱪᱟᱜᱚᱜᱼᱟ᱾ ᱟᱫᱚ ᱟᱵᱚ ᱦᱳᱭ, ᱟᱫᱚ ᱦᱟᱸᱜ ᱚᱱᱟᱜᱮ ᱢᱩᱪᱟᱹᱫ ᱥᱮᱫ ᱵᱚᱱ ᱤᱫᱤᱭᱟ᱾ ᱟᱫᱚ ᱚᱱᱟᱜᱮ ᱦᱟᱸᱜ ᱟᱹᱞᱤᱧ ᱠᱩᱠᱞᱤ ᱛᱟᱦᱮᱸ ᱠᱟᱱ ᱛᱟᱹᱞᱤᱧᱟ, ᱡᱮᱦᱮᱛᱩ ᱵᱮᱱ ᱞᱟᱹᱭᱮᱜᱼᱟ ᱡᱮ ᱮᱵᱷᱤᱰᱮᱱᱥ ᱵᱟᱠᱷᱨᱟ, ᱟᱫᱚ ᱚᱱᱟᱠᱤᱱ ᱵᱟᱨᱭᱟ ᱵᱳᱭ ᱫᱚ ᱵᱮᱠᱟᱨ ᱢᱮᱱᱛᱮ ᱵᱚᱱ ᱞᱮᱠᱷᱟᱭᱟ ᱥᱮ ᱠᱚ ᱮᱰᱤᱴ ᱠᱟᱜᱼᱟ ᱚᱱᱟ ᱢᱮᱱᱛᱮ ᱵᱚᱱ ᱞᱮᱠᱷᱟᱭᱟ? ᱵᱟᱝ, ᱜᱚᱴᱮ ᱮᱝᱠᱟᱨᱤᱝ ᱡᱟᱦᱟᱸᱭᱮᱢ ᱠᱚᱨᱟᱣᱮᱫ ᱛᱟᱵᱚᱱᱟ, ᱚᱱᱟ ᱠᱟᱛᱷᱟ ᱟᱞᱚᱢ ᱯᱟᱴᱮᱫ ᱛᱟᱵᱚᱱᱟ᱾ ᱦᱳᱭ᱾ ᱟᱵᱚ ᱵᱷᱚᱸᱡᱽ ᱫᱤᱥᱚᱢ ᱨᱮᱱ ᱱᱩᱭ ᱠᱚᱲᱟ ᱡᱟᱦᱟᱸᱭ ᱟᱹᱰᱤ ᱡᱚᱛᱷᱟᱛ ᱠᱟᱛᱷᱟᱭ ᱞᱟᱹᱭ ᱠᱟᱫᱟ, ᱡᱮ ᱩᱱᱤ ᱡᱟᱦᱟᱸᱭ ᱞᱟᱹᱭᱫᱟ ᱚᱱᱟ ᱟᱫᱚ ᱯᱟᱴᱮᱫ ᱠᱟᱛᱮ ᱟᱫᱚ ᱩᱱᱤ ᱪᱮᱫ ᱚᱞ ᱠᱮᱫᱟ ᱦᱟᱱᱮ ᱟᱨᱚᱢ ᱤᱫᱤᱭᱟ᱾ ᱱᱩᱭ ᱢᱤᱫᱴᱟᱝ ᱟᱭᱟᱜ ᱚᱜᱽᱜᱟᱛᱚ ᱨᱮᱱᱟᱜ ᱠᱟᱛᱷᱟᱭ ᱞᱟᱹᱭ ᱠᱮᱫᱟ, ᱩᱱ ᱫᱚ ᱤᱧ ᱫᱚ ᱵᱟᱹᱧ ᱦᱩᱭ ᱠᱟᱱᱟ᱾ ᱦᱳᱭ, ᱦᱳᱭ, ᱦᱳᱭ᱾ ᱛᱚᱵᱮ ᱱᱚᱜᱼᱚ ᱱᱚᱣᱟ ᱜᱷᱚᱴᱚᱱᱟ ᱠᱟᱱᱟ᱾ ᱴᱷᱤᱠ ᱟᱪᱷᱮ, ᱟᱫᱚ ᱱᱚᱣᱟ ᱠᱟᱛᱷᱟ ᱱᱚᱰᱮ ᱵᱚᱱ ᱢᱩᱪᱟᱹᱫ ᱠᱟᱜᱼᱟ᱾ ᱩᱱᱤ ᱦᱚᱸ ᱦᱳᱭ, ᱢᱟ᱾ ᱚᱱᱠᱟ ᱟᱢ ᱡᱩᱫᱤ ᱢᱤᱫᱴᱟᱝ ᱯᱟᱴᱮᱫ ᱤᱫᱤᱭᱟ, ᱱᱩᱭ ᱱᱚᱣᱟᱭ ᱚᱞ ᱠᱮᱫᱟ, ᱱᱚᱣᱟ ᱪᱮᱫᱟᱜ ᱵᱟᱢ ᱵᱟᱛᱟᱣᱟ, ᱦᱟᱹᱱᱤ ᱚᱞ ᱠᱮᱫᱟ, ᱱᱚᱣᱟ ᱪᱮᱫ ᱠᱟᱛᱮ ᱚᱞ ᱠᱮᱫᱟ? ᱟᱫᱚ ᱩᱱᱤ ᱛᱚ ᱞᱟᱹᱭ ᱫᱟ, ᱤᱧ ᱫᱚ ᱩᱱ ᱫᱚ ᱵᱟᱹᱧ ᱡᱟᱱᱟᱢ ᱟᱠᱟᱫᱟ, ᱵᱟᱹᱧ ᱞᱟᱹᱭ ᱠᱮᱫᱟ, ᱪᱤᱠᱟᱹᱛᱮ ᱞᱟᱹᱭ ᱠᱮᱫᱟᱭ? ᱦᱳᱭ, ᱟᱨ ᱱᱚᱣᱟ ᱮᱴᱟᱜ ᱡᱟᱹᱛᱤ ᱥᱚᱸᱜᱮ ᱵᱟᱵᱚᱱ ᱥᱚᱲᱮᱜᱼᱟ ᱟᱵᱚ ᱫᱚ᱾ ᱦᱳᱭ᱾ ᱠᱷᱩᱵ ᱵᱷᱟᱜᱮ ᱠᱟᱛᱷᱟ, ᱮᱵᱚᱝ ᱤᱧ ᱥᱟᱯᱳᱨᱴ ᱮᱫ ᱛᱟᱭᱟ ᱱᱩᱭᱟᱜ ᱠᱟᱛᱷᱟ ᱜᱮ᱾ ᱦᱳᱭ᱾ ᱟᱨ ᱢᱩᱪᱟᱹᱫ ᱨᱮ ᱢᱤᱫᱴᱮᱱ ᱜᱮ ᱠᱩᱠᱞᱤ ᱞᱤᱧ ᱫᱚᱦᱚᱭᱟ, ᱢᱤᱫᱴᱮᱱ ᱜᱮ ᱠᱩᱠᱞᱤ, ᱱᱚᱣᱟ ᱪᱮᱱᱮᱞ ᱯᱟᱦᱴᱟ ᱥᱮᱫ ᱠᱷᱚᱱ᱾ ᱡᱟᱦᱟᱸᱢ ᱞᱟᱹᱭ ᱠᱮᱫ ᱫᱚ? ᱢᱩᱪᱟᱹᱫ ᱨᱮ ᱵᱷᱚᱸᱡᱽ ᱫᱤᱥᱚᱢ ᱡᱟᱦᱟᱸᱭ ᱞᱟᱹᱭ ᱠᱮᱫ ᱛᱟᱭ ᱧᱩᱛᱩᱢ? ᱦᱳᱭ ᱜᱚᱢᱠᱮ, ᱟᱵᱮᱱᱟᱜ ᱧᱩᱛᱩᱢ ᱞᱟᱹᱭ ᱵᱮᱱ, ᱵᱷᱚᱸᱡᱽ ᱫᱤᱥᱚᱢ ᱠᱷᱚᱱᱟᱜ᱾ ᱵᱩᱫᱷᱨᱟᱢ ᱴᱩᱰᱩ, ᱵᱩᱫᱷᱨᱟᱢ ᱴᱩᱰᱩ᱾ ᱵᱟ, ᱵᱟ, thanks, ᱟᱹᱰᱤ ᱱᱟᱯᱟᱭ ᱜᱮ᱾ ᱤᱧ ᱫᱚ ᱟᱹᱞᱤᱧ ᱟᱹᱵᱤᱱ ᱠᱟᱛᱷᱟ ᱫᱚ ᱨᱚᱲ ᱠᱚᱫᱚ ᱤᱧ ᱫᱚ ᱵᱟᱹᱧ ᱩᱥᱟᱹᱨᱟᱣᱟ, ᱦᱮᱸ ᱥᱮ? ᱟᱪᱪᱷᱟ, ᱟᱪᱪᱷᱟ᱾ ᱟᱵᱚ ᱫᱚ ᱦᱚᱧᱦᱟᱨ ᱦᱚᱸᱵᱚᱱ ᱵᱟᱝ ᱠᱟᱱᱟ, ᱵᱟᱦᱚᱧᱦᱟᱨ ᱦᱚᱸᱵᱚᱱ ᱵᱟᱝ ᱠᱟᱱᱟ᱾ ᱟᱪᱪᱷᱟ, ᱟᱪᱪᱷᱟ᱾ ᱟᱯᱟᱦᱚᱱ ᱠᱟᱱᱟ ᱵᱚᱱ, ᱵᱚᱭᱦᱟ ᱠᱟᱱᱟ ᱵᱚᱱ, ᱟᱫᱚ ᱡᱟᱭᱦᱳᱠ, ᱤᱧ ᱟᱢ ᱜᱮᱵᱚᱱ ᱨᱚᱲᱟ᱾ ᱦᱳᱭ᱾ ᱤᱧ ᱫᱚ ᱤᱧ ᱟᱢᱤᱧ ᱨᱚᱲᱮᱫ ᱢᱮᱛᱮ ᱫᱚ ᱟᱞᱚᱯᱮ ᱢᱚᱱᱮᱭᱟ ᱱᱩᱭ ᱦᱚᱲ ᱫᱚ ᱵᱟᱭ ᱢᱟᱹᱱᱮᱫ ᱞᱮᱭᱟ ᱥᱮ ᱪᱮᱫ, ᱚᱱᱟ ᱫᱚ ᱵᱟᱝ᱾ ᱵᱟᱝᱟ, ᱵᱟᱝᱟ, ᱵᱟᱝᱟ᱾ ᱦᱮᱸ, ᱚᱱᱟ ᱞᱮᱠᱟᱛᱮ ᱠᱷᱩᱵ ᱡᱚᱛᱷᱟᱛ᱾ ᱟᱹᱰᱤ ᱟᱹᱰᱤ ᱥᱟᱨᱦᱟᱣ, ᱟᱹᱰᱤ ᱢᱚᱡᱽ ᱠᱟᱛᱷᱟ ᱞᱟᱹᱭ, ᱮᱠᱫᱚᱢ ᱵᱷᱤᱛᱨᱤ ᱚᱱᱛᱚᱨ ᱨᱮᱱᱟᱜ ᱮᱠᱫᱚᱢ ᱥᱟᱹᱨᱤ ᱠᱟᱛᱷᱟ, ᱥᱟᱹᱨᱤ ᱞᱮᱠᱟ ᱛᱮᱜᱮ ᱨᱚᱲ ᱠᱟᱫᱟᱭ᱾ ᱦᱳᱭ᱾ ᱮᱵᱚᱝ ᱱᱚᱣᱟ ᱜᱮ ᱵᱟᱥᱛᱚᱵ ᱠᱟᱱᱟ᱾ ᱟᱨ ᱢᱩᱪᱟᱹᱫ ᱨᱮ ᱢᱤᱫᱴᱮᱱ ᱠᱩᱠᱞᱤ ᱞᱤᱧ ᱫᱚᱦᱚᱭᱟ, ᱡᱟᱦᱟᱸ ᱫᱚ ᱜᱩᱨᱩ ᱜᱚᱢᱠᱮ ᱦᱟᱸᱜ, ᱢᱟᱱᱮ, ᱩᱱᱤᱭᱟᱜ ᱡᱟᱦᱟᱸ ᱚᱲᱟᱜ ᱠᱟᱱ ᱛᱟᱭᱟ ᱥᱮ ᱩᱱᱤᱭᱟᱜ ᱰᱤᱸᱰᱟᱹ ᱠᱟᱱ ᱛᱟᱭᱟ, ᱥᱮ ᱟᱡᱨᱮᱱ ᱯᱚᱯᱚᱝᱲᱟ ᱠᱟᱱᱟ ᱠᱚ, ᱟᱫᱚ ᱱᱚᱣᱟ ᱩᱱᱠᱩ ᱜᱮ ᱦᱟᱸᱜ ᱱᱚᱣᱟ ᱥᱟᱨᱱᱟ ᱫᱷᱚᱨᱚᱢ ᱠᱟᱛᱷᱟ ᱠᱚ ᱱᱤᱛᱚᱜ ᱠᱚ ᱨᱚᱲᱮᱫᱼᱟ, ᱠᱟᱹᱯᱤ ᱵᱩᱨᱩ ᱨᱮᱠᱚ ᱵᱚᱸᱜᱟ ᱵᱩᱨᱩ ᱠᱮᱜᱼᱟ᱾ ᱟᱫᱚ ᱡᱩᱫᱤ ᱦᱟᱸᱜ ᱟᱵᱚ ᱨᱚᱲ ᱦᱚᱪᱚ ᱟᱠᱚ ᱢᱮᱥᱮ᱾ ᱟᱪᱪᱷᱟ᱾ ᱵᱟᱥᱛᱚᱵ ᱫᱚ ᱮᱴᱟᱜ ᱨᱚᱠᱚᱢ ᱠᱟᱛᱷᱟ ᱠᱟᱱᱟ᱾ ᱚᱱᱟ ᱵᱟᱹᱠᱩᱵ ᱠᱟᱛᱮ ᱟᱢ ᱫᱚ ᱜᱩᱨᱩ ᱜᱚᱢᱠᱮ ᱵᱟᱹᱠᱩᱵ ᱠᱟᱛᱮ ᱟᱫᱚ ᱠᱟᱛᱷᱟ ᱟᱞᱚᱢ ᱟᱹᱲᱛᱤ ᱛᱟᱵᱚᱱᱟ ᱵᱟᱵᱟ, ᱱᱚᱣᱟ ᱫᱚ ᱵᱟᱵᱚᱱ ᱨᱟᱯᱟᱪᱟᱜᱼᱟ᱾ ᱟᱨ ᱦᱳᱭ, ᱟᱨ ᱠᱟᱛᱷᱟ ᱵᱟᱵᱚᱱ ᱛᱚᱸᱜᱮᱭᱟ᱾ ᱪᱮᱫ ᱠᱟᱱᱟ ᱱᱚᱣᱟ ᱫᱚ ᱟᱜᱟᱢᱤ ᱫᱤᱱ ᱜᱮ ᱞᱟᱹᱭᱟᱭ᱾ ᱟᱨ ᱢᱩᱪᱟᱹᱫ ᱨᱮ ᱢᱤᱫᱴᱮᱱ ᱠᱩᱠᱞᱤ ᱞᱤᱧ ᱫᱚᱦᱚᱭᱟ᱾ ᱱᱚᱣᱟ ᱠᱟᱛᱷᱟᱭ ᱞᱟᱹᱭᱟ, ᱩᱱᱤ ᱛᱚ, ᱩᱱᱤ ᱜᱤᱫᱽᱨᱟᱹ ᱵᱩᱫᱷᱩᱨᱟᱢ ᱵᱟᱹᱵᱩ ᱠᱷᱩᱵ ᱵᱷᱟᱜᱮ ᱠᱟᱛᱷᱟᱭ ᱞᱟᱹᱭ ᱠᱮᱫᱟ ᱡᱮ ᱱᱚᱣᱟ ᱵᱟᱥᱛᱚᱵᱚᱛᱟ ᱪᱮᱫ ᱨᱮ ᱦᱤᱡᱩᱜᱼᱟ, ᱚᱱᱟ ᱛᱟᱭᱚᱢ ᱫᱟᱨᱟᱢ ᱦᱟᱸᱜ ᱞᱟᱹᱭᱟ᱾ ᱟᱵᱚ ᱵᱩᱡᱽ ᱦᱩᱭᱩᱜ ᱛᱟᱵᱚᱱᱟ, ᱮᱴᱟᱜ ᱥᱮᱫ ᱵᱟᱵᱚᱱ ᱥᱚᱲᱮᱜᱼᱟ᱾ ᱦᱳᱭ᱾ ᱦᱟᱱᱮ ᱩᱱᱤ ᱠᱚ ᱠᱟᱹᱯᱤ ᱵᱩᱨᱩ ᱨᱮ ᱵᱩᱨᱩ ᱠᱮᱫᱟ ᱠᱚ, ᱚᱱᱟ ᱢᱟᱱᱱᱚᱛᱟ ᱠᱟᱱ ᱜᱮᱭᱟ, ᱚᱱᱠᱟ ᱞᱮᱠᱟᱛᱮ ᱵᱩᱨᱩ ᱫᱟᱲᱮᱭᱟᱜᱼᱟ, ᱦᱳᱭ, ᱵᱚᱸᱜᱟ ᱵᱩᱨᱩ ᱜᱮᱭᱟ ᱠᱚ, ᱦᱳᱭ ᱪᱚ᱾ ᱚᱱᱟ ᱱᱤᱭᱮ ᱟᱵᱚ ᱥᱚᱢᱟᱡᱽ ᱨᱮ ᱜᱚᱦᱚᱲ ᱟᱹᱜᱩ ᱠᱟᱛᱮ ᱱᱚᱣᱟ ᱜᱮ ᱠᱟᱱᱟ, ᱚᱱᱟ ᱠᱟᱱᱟ, ᱵᱟᱵᱚᱱ ᱞᱟᱹᱭᱟ᱾ ᱦᱳᱭ, ᱢᱟ, ᱟᱫᱚ ᱢᱩᱪᱟᱹᱫ ᱨᱮ ᱱᱚᱣᱟ ᱜᱮ ᱦᱟᱸᱜ ᱞᱤᱧ ᱠᱩᱠᱞᱤᱭᱟ, ᱠᱟᱹᱴᱤᱡ ᱢᱩᱪᱟᱹᱫ ᱨᱮᱱᱟᱜ ᱠᱩᱠᱞᱤ᱾ ᱟᱨ ᱦᱚᱸᱜᱼᱚᱭ ᱡᱮ ᱟᱵᱚ ᱢᱩᱪᱟᱹᱫ ᱨᱮᱱᱟᱜ ᱠᱩᱠᱞᱤ ᱢᱮᱱᱟᱜ ᱧᱚᱜ ᱟᱹᱞᱤᱧᱟᱜ᱾ ᱦᱳᱭ, ᱢᱟ, ᱠᱟᱹᱴᱤᱡ ᱛᱷᱚᱲᱟ ᱡᱚᱞᱫᱤ ᱧᱚᱜ ᱵᱮᱱ ᱫᱚᱦᱚᱭᱟ, ᱠᱟᱨᱚᱱ ᱦᱟᱸᱜ ᱟᱵᱚ ᱚᱠᱛᱚ ᱵᱟᱭ ᱛᱟᱺᱜᱤ ᱵᱚᱱᱟ, ᱤᱱᱟᱹᱜ ᱠᱟᱛᱮ ᱜᱮᱵᱚᱱ ᱜᱚᱞᱯᱷᱚᱭᱟ᱾ ᱦᱳᱭ, ᱢᱟ, ᱵᱟᱦᱟᱫᱩᱨ ᱜᱚᱢᱠᱮ, ᱟᱵᱮᱱ ᱢᱟ ᱢᱩᱪᱟᱹᱫ ᱥᱮᱱ ᱠᱟᱛᱷᱟ ᱤᱫᱤ ᱵᱮᱱ ᱢᱟ, ᱪᱮᱫ ᱠᱩᱠᱞᱤ ᱵᱮᱱ ᱞᱟᱹᱭ ᱦᱚᱪᱚᱭᱮᱫᱼᱟ? ᱟᱪᱪᱷᱟ, ᱟᱹᱞᱤᱧ ᱱᱟᱦᱟᱜ ᱠᱟᱛᱷᱟ ᱫᱚ ᱱᱚᱣᱟ ᱞᱤᱧ ᱫᱚᱦᱚᱭᱮᱫᱼᱟ, ᱥᱟᱱᱟᱢ ᱠᱷᱚᱱ ᱱᱚᱰᱮ ᱡᱟᱦᱟᱸ ᱢᱮᱱᱟᱜ ᱵᱚᱱᱟ, ᱟᱹᱞᱤᱧ ᱴᱷᱮᱱ ᱢᱤᱫᱴᱟᱝ ᱠᱟᱛᱷᱟ, ᱢᱤᱫᱴᱟᱝ ᱢᱮᱱᱟᱜᱼᱟ, 2001 ᱨᱮᱱᱟᱝ ᱢᱤᱫᱴᱟᱝ ᱞᱤᱯᱷᱞᱮᱴ, ᱡᱟᱦᱟᱸ ᱪᱮ ᱳᱭᱮᱥᱴ ᱵᱮᱝᱜᱚᱞ ᱢᱟᱹᱡᱷᱤ ᱢᱟᱰᱣᱟ ᱟᱨ ᱟᱥᱮᱠᱟ, ᱚᱸᱰᱮ ᱠᱷᱚᱱ ᱱᱚᱣᱟ ᱩᱪᱷᱟᱹᱱ ᱞᱮᱱᱟ᱾ ᱚᱱᱟᱨᱮ ᱚᱞ ᱟᱠᱟᱱᱟ ᱡᱮ 2001 ᱨᱮᱱᱟᱝ ᱥᱮᱱᱥᱟᱥ ᱨᱮᱫᱚ ᱟᱵᱚ ᱡᱟᱹᱛᱤ ᱫᱚ ᱥᱟᱱᱛᱟᱲ ᱵᱚᱱ ᱚᱞᱚᱜᱼᱟ, ᱟᱨ ᱟᱵᱚᱣᱟᱜ ᱵᱷᱟᱥᱟ ᱫᱚ ᱦᱩᱭᱩᱜ ᱠᱟᱱᱟ ᱥᱟᱱᱛᱟᱲᱤ, ᱟᱨ ᱟᱵᱚᱣᱟᱜ ᱫᱷᱚᱨᱚᱢ ᱫᱚ ᱥᱟᱨᱱᱟ᱾ ᱚᱱᱟ ᱞᱤᱯᱷᱞᱮᱴ ᱩᱪᱷᱟᱹᱱ ᱟᱠᱟᱱᱟ, ᱚᱱᱟ ᱦᱚᱸ ᱟᱹᱞᱤᱧ ᱴᱷᱮᱱ ᱢᱮᱱᱟᱜᱼᱟ᱾ ᱟᱫᱚ ᱟᱹᱞᱤᱧ ᱚᱱᱟ ᱠᱷᱚᱱ ᱜᱮᱞᱤᱧ ᱵᱟᱰᱟᱭ ᱠᱮᱜᱼᱟ ᱡᱮ ᱱᱟ ᱟᱵᱚ ᱫᱚ ᱩᱱ ᱡᱚᱦᱚᱜ ᱠᱷᱚᱱ ᱫᱚ ᱩᱱᱟᱹᱜ ᱨᱮᱯᱮᱡ ᱦᱚᱸ ᱵᱟᱭ ᱛᱟᱦᱮᱸ ᱠᱟᱱᱟ᱾ ᱱᱤᱛᱚᱜ ᱱᱚᱣᱟ ᱯᱚᱨᱮ ᱠᱷᱚᱱ ᱡᱚᱠᱷᱚᱱ ᱱᱟᱦᱟᱜ ᱱᱚᱣᱟ ᱵᱟᱨᱭᱟ ᱤᱫᱤ ᱠᱟᱛᱮ ᱫᱚ ᱨᱟᱯᱟᱭ, ᱚᱱᱟ ᱫᱚ ᱥᱟᱹᱨᱤ ᱥᱟᱨᱱᱟ ᱡᱟᱦᱟᱸ ᱜᱮ ᱦᱩᱭ ᱞᱮᱱ, ᱟᱫᱚ ᱱᱚᱣᱟ ᱠᱤ ᱥᱟᱹᱨᱤ ᱠᱟᱛᱷᱟ ᱠᱟᱱᱟ ᱪᱮ ᱵᱟᱝ ᱠᱟᱱᱟ, ᱱᱚᱣᱟ ᱠᱟᱹᱡ ᱠᱩᱠᱞᱤ ᱞᱤᱧ ᱫᱚᱦᱚ ᱠᱮᱜᱼᱟ᱾ 2011, 2001 ᱨᱮ ᱡᱟᱦᱟᱸ ᱟᱥᱮᱠᱟ ᱠᱷᱚᱱ ᱟᱨ ᱢᱟᱹᱡᱷᱤ ᱢᱟᱰᱣᱟ ᱩᱱ ᱡᱚᱦᱚᱜ ᱫᱚ ᱛᱟᱦᱮᱸ ᱠᱟᱱᱟ, ᱢᱟᱹᱡᱷᱤ ᱢᱟᱰᱣᱟ ᱠᱷᱚᱱ ᱱᱚᱣᱟ ᱠᱚ ᱩᱪᱷᱟᱹᱱ ᱞᱮᱜᱼᱟ ᱡᱮ ᱟᱵᱚᱣᱟᱜ ᱫᱚ ᱫᱷᱚᱨᱚᱢ ᱱᱚᱣᱟ ᱨᱮᱱᱟᱜ ᱠᱳᱰ ᱨᱮᱫᱚ ᱟᱵᱚ ᱫᱚ ᱥᱟᱱᱛᱟᱲ ᱠᱚᱫᱚ ᱥᱟᱨᱱᱟ ᱵᱚᱱ ᱚᱞᱚᱜᱼᱟ᱾ ᱡᱟᱦᱟᱸᱭ ᱠᱚ ᱡᱩᱫᱤ ᱱᱚᱣᱟ ᱨᱮᱱᱟᱜ ᱫᱚ ᱟᱵᱚ, ᱱᱚᱣᱟ ᱨᱮᱱᱟᱜ ᱠᱩᱠᱞᱤ ᱟᱹᱞᱤᱧ ᱴᱷᱮᱱ ᱞᱤᱧ ᱫᱚᱦᱚ ᱠᱮᱜᱼᱟ, ᱪᱤᱠᱟᱹ ᱟᱹᱞᱤᱧ ᱴᱷᱮᱱ ᱞᱤᱯᱷᱞᱮᱴ ᱦᱚᱸ ᱢᱮᱱᱟᱜᱼᱟ᱾ ᱚᱠᱚᱭᱮᱢ ᱠᱩᱞᱤᱭᱮ ᱠᱟᱱ ᱛᱟᱵᱚᱱᱟ, ᱚᱠᱚᱭ ᱛᱮᱞᱟ ᱮᱢᱟ? ᱱᱚᱰᱮ ᱡᱟᱦᱟᱸᱭ ᱡᱚᱛᱚ ᱦᱚᱲ ᱴᱷᱮᱱ ᱜᱮ ᱠᱩᱠᱞᱤ ᱫᱚ ᱢᱮᱱᱟᱜᱼᱟ᱾ ᱱᱚᱣᱟ ᱠᱤ ᱟᱵᱚ ᱢᱟ ᱱᱚᱰᱮ ᱡᱟᱦᱟᱸᱭ ᱢᱮᱱᱟᱜ ᱵᱚᱱᱟ, ᱚᱠᱚᱭ ᱢᱟᱹᱡᱷᱤ ᱢᱟᱰᱣᱟ ᱨᱮᱱ ᱦᱚᱸ ᱚᱠᱚᱭ ᱦᱚᱸ ᱵᱟᱹᱱᱩᱜ ᱵᱚᱱᱟ ᱯᱟᱞᱮᱱ᱾ ᱟᱨ ᱱᱚᱰᱮ ᱦᱩᱭᱩᱜ ᱠᱟᱱᱟ ᱟᱥᱮᱠᱟ ᱨᱮᱱ ᱦᱚᱸ ᱱᱟᱜ ᱡᱟᱦᱟᱸᱭ ᱵᱟᱹᱱᱩᱜ ᱠᱚᱣᱟ᱾ ᱟᱫᱚ ᱱᱚᱣᱟ ᱨᱮᱱᱟᱜ ᱛᱤᱱᱟᱹᱜ ᱥᱚᱛᱭᱚᱛᱟ ᱡᱟᱦᱟᱸᱭ ᱵᱚᱱ ᱵᱟᱲᱟᱭ ᱠᱷᱟᱱ, ᱟᱹᱞᱤᱧ ᱴᱷᱮᱱ ᱱᱚᱣᱟ ᱨᱮᱱᱟᱜ ᱫᱚ ᱥᱚᱯᱷᱴ ᱠᱚᱯᱤ ᱦᱚᱸ ᱢᱮᱱᱟᱜᱼᱟ, ᱱᱚᱣᱟ ᱨᱮᱱᱟᱜ, ᱱᱚᱣᱟ ᱞᱤᱯᱷᱞᱮᱴ ᱨᱮᱱᱟᱜ᱾ ᱦᱳᱭᱛᱳ, ᱟᱫᱚ ᱱᱚᱣᱟ ᱨᱮᱱᱟᱜ ᱛᱤᱱᱟᱹᱜ ᱥᱟᱹᱨᱤ ᱠᱟᱛᱷᱟ, ᱛᱤᱱᱟᱹᱜ ᱥᱟᱹᱨᱤ ᱠᱟᱛᱷᱟ ᱠᱟᱱᱟ ᱪᱮ, ᱱᱚᱣᱟ ᱫᱚ ᱥᱟᱹᱨᱤ ᱠᱟᱛᱷᱟ ᱠᱟᱱᱟ ᱪᱮ ᱮᱲᱮ ᱠᱟᱛᱷᱟ ᱠᱟᱱᱟ, ᱱᱚᱜᱼᱚ ᱱᱚᱣᱟ᱾ ᱦᱮᱸ, ᱤᱧ ᱞᱟᱹᱭᱫᱟᱹᱧ ᱱᱚᱣᱟ ᱠᱟᱛᱷᱟ᱾ ᱠᱟᱛᱷᱟ ᱦᱩᱭᱩᱜ ᱠᱟᱱᱟ, ᱩᱱ ᱥᱚᱢᱚᱭ ᱡᱮ ᱚᱠᱛᱚ ᱨᱮ ᱥᱟᱨᱱᱟ ᱫᱷᱚᱨᱚᱢ ᱨᱮᱱᱟᱜ ᱱᱚᱣᱟ ᱠᱟᱛᱷᱟ ᱠᱚ ᱞᱟᱹᱭ ᱞᱮᱫᱟ, ᱞᱤᱯᱷᱞᱮᱴ ᱠᱚ ᱪᱷᱟᱲᱟᱣ ᱞᱮᱫᱟ, ᱩᱱ ᱥᱚᱢᱚᱭ ᱮᱥᱮᱠᱟ ᱥᱴᱮᱱᱰ ᱯᱚᱭᱮᱱᱴ ᱛᱷᱤᱨ ᱵᱟᱝ ᱛᱟᱦᱮᱸ ᱠᱟᱱᱟ᱾ ᱚᱱᱟ ᱯᱚᱨ ᱠᱷᱚᱱᱟᱜ ᱟᱹᱰᱤ ᱩᱛᱟᱹᱨ ᱨᱮᱡᱩᱞᱮᱥᱚᱱ ᱦᱩᱭ ᱠᱟᱱᱟ, ᱟᱹᱰᱤ ᱩᱛᱟᱹᱨ ᱡᱷᱟᱢᱮᱞᱟᱭ ᱦᱩᱭ ᱠᱟᱱᱟ, ᱮᱡᱤᱮᱢ ᱦᱩᱭ ᱠᱟᱱᱟ᱾ ᱚᱱᱟ ᱠᱷᱚᱱᱟᱜ ᱩᱰᱩᱠ ᱠᱟᱛᱮ ᱱᱩᱠᱩ ᱛᱟᱭᱚᱢ ᱫᱟᱨᱟᱢ ᱨᱮ ᱞᱟᱹᱭ ᱠᱮᱫᱟ ᱠᱚ ᱥᱟᱹᱨᱤ ᱥᱟᱨᱱᱟ ᱵᱚᱱ ᱚᱞᱟ᱾ ᱛᱟᱭᱚᱢ ᱫᱟᱨᱟᱢ ᱨᱮᱫᱚ ᱱᱚᱰᱮ ᱵᱮᱝᱜᱚᱞ ᱮᱥᱮᱠᱟ ᱥᱩᱵᱳᱫᱷ ᱦᱟᱸᱥᱫᱟ ᱱᱮᱛᱨᱤᱛᱛᱚ ᱨᱮ, ᱫᱩᱠᱷᱤᱨᱟᱢ ᱦᱟᱸᱥᱫᱟ ᱱᱮᱛᱨᱤᱛᱛᱚ ᱨᱮ, ᱯᱨᱚᱫᱷᱟᱱ ᱢᱩᱨᱢᱩᱣᱟᱜ ᱱᱮᱛᱨᱤᱛᱛᱚ ᱨᱮ ᱦᱮᱡ ᱠᱟᱛᱮ ᱱᱩᱠᱩ ᱫᱚᱠᱚ ᱞᱟᱹᱭ ᱠᱮᱫᱟ, ᱵᱟᱝ, ᱟᱵᱚ ᱫᱚ ᱚᱱᱠᱟ ᱯᱟᱞᱮ ᱠᱟᱛᱷᱟ ᱵᱟᱵᱚᱱ ᱞᱟᱹᱭᱟ᱾ ᱟᱵᱚᱣᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱷᱚᱱ ᱵᱚᱱ ᱵᱩᱡᱽ ᱛᱤᱭᱳᱜ ᱮᱫᱟ, ᱱᱚᱣᱟ ᱥᱴᱟᱰᱤ ᱵᱟᱝ ᱛᱟᱦᱮᱸ ᱠᱟᱱᱟ ᱩᱱ ᱥᱚᱢᱚᱭ, ᱟᱵᱚ ᱛᱮᱫᱚ ᱥᱟᱹᱨᱤ ᱫᱷᱚᱨᱚᱢ᱾ ᱮᱵᱚᱝ ᱚᱱᱟ ᱞᱮᱠᱟᱛᱮ ᱱᱤᱛᱚᱜ ᱫᱚ ᱯᱚᱪᱷᱤᱢ ᱵᱟᱝᱞᱟ ᱨᱮᱱ ᱡᱟᱦᱟᱸᱭ ᱵᱮᱝᱜᱚᱞ ᱯᱚᱱᱚᱛ ᱨᱮᱱ ᱡᱚᱛᱚ ᱠᱷᱚᱱ ᱢᱟᱨᱟᱝ ᱥᱚᱝᱜᱚᱴᱷᱚᱱ ᱡᱟᱦᱟᱸ ᱮᱥᱮᱠᱟ ᱨᱮᱱᱟᱜ, ᱡᱟᱦᱟᱸᱭ ᱚᱠᱚᱭ ᱦᱚᱸ ᱵᱟᱠᱚ ᱫᱟᱲᱮᱭᱟᱜᱼᱟ, ᱜᱩᱨᱩ ᱜᱚᱢᱠᱮ ᱱᱤᱡᱮ ᱦᱮᱡ ᱠᱟᱛᱮ ᱵᱮᱝᱜᱚᱞ ᱨᱮᱭᱟᱜ ᱥᱚᱝᱜᱚᱴᱷᱚᱱ ᱮ ᱯᱚᱨᱤᱪᱟᱞᱚᱱ ᱞᱮᱫᱟ᱾ ᱡᱟᱦᱟᱸᱭ ᱥᱚᱝᱜᱚᱴᱷᱚᱱᱟᱜ ᱟᱸᱫᱳᱲ ᱛᱮ ᱱᱚᱣᱟ ᱫᱤᱥᱚᱢ ᱢᱟᱛᱟᱣ ᱞᱮᱫᱟ, ᱱᱩᱭ ᱥᱚᱝᱜᱚᱴᱷᱚᱱ ᱨᱮᱱ ᱡᱟᱦᱟᱸᱭ ᱢᱟᱨᱟᱝ ᱜᱚᱢᱠᱮ, GS, ᱯᱟᱨᱥᱮᱛ ᱥᱮ ᱥᱩᱛᱨᱮᱛ, ᱵᱟᱱᱟ ᱦᱚᱲ ᱜᱮ ᱱᱩᱠᱩ ᱠᱳᱨ ᱠᱚᱢᱤᱴᱤ ᱨᱮᱱ ᱠᱚᱱᱵᱷᱮᱱᱟᱨ ᱮ ᱦᱩᱭ ᱠᱟᱱᱟ ᱮᱵᱚᱝ ᱞᱟᱹᱭ ᱠᱮᱫᱟ ᱥᱟᱹᱨᱤ ᱫᱷᱚᱨᱚᱢ ᱜᱮ ᱟᱵᱚᱣᱟᱜ ᱫᱷᱚᱨᱚᱢ᱾ ᱛᱟᱦᱞᱮ ᱱᱚᱣᱟ ᱫᱚ ᱢᱤᱫᱴᱟᱝ ᱥᱴᱮᱱᱰ ᱯᱚᱭᱮᱱᱴ ᱯᱟᱞᱴᱟᱣ ᱦᱤᱡᱩᱜ ᱠᱟᱱᱟ, ᱟᱹᱪᱩᱨᱚᱜ ᱠᱟᱱᱟ, ᱟᱥᱚᱞ ᱠᱟᱛᱷᱟ ᱩᱰᱩᱠᱚᱜ ᱠᱟᱱᱟ᱾ ᱱᱚᱣᱟ ᱨᱮᱱᱟᱜ ᱨᱤᱡᱚᱞᱩᱥᱚᱱ ᱛᱤᱥ ᱯᱟᱥ ᱟᱠᱟᱱᱟ ᱱᱟᱦᱟᱜ, ᱱᱚᱣᱟ ᱥᱟᱹᱨᱤ ᱫᱷᱚᱨᱚᱢ? ᱚᱱᱟ ᱠᱚᱫᱚ ᱩᱱᱠᱩ ᱮᱥᱮᱠᱟ ᱦᱚᱲ ᱠᱚ ᱞᱟᱹᱭ ᱫᱟᱲᱮᱭᱟᱜᱼᱟ᱾ ᱠᱟᱨᱚᱱ ᱦᱟᱱᱟ ᱩᱛᱛᱚᱨ ᱵᱚᱝᱜᱚ ᱨᱮ ᱡᱟᱦᱟᱸ ᱢᱤᱫᱴᱟᱝ ᱦᱩᱭ ᱞᱮᱱ ᱫᱚ, ᱚᱸᱰᱮ ᱥᱟᱹᱨᱤ ᱥᱟᱨᱱᱟ ᱠᱟᱛᱷᱟ ᱦᱮᱡ ᱞᱮᱱᱟ᱾ ᱟᱨ ᱛᱟᱭᱚᱢ ᱫᱟᱨᱟᱢ ᱨᱮᱫᱚ ᱱᱩᱠᱩᱣᱟᱜ ᱯᱷᱤᱰᱵᱮᱠ ᱨᱮ ᱧᱮᱞ ᱫᱟᱵᱚᱱ, ᱥᱟᱹᱨᱤ ᱫᱷᱚᱨᱚᱢ ᱨᱮᱱ ᱠᱚᱨᱱᱚᱫᱷᱟᱨ, ᱥᱟᱹᱨᱤ ᱫᱷᱚᱨᱚᱢ ᱠᱳᱰ ᱠᱚᱢᱤᱴᱤ ᱨᱮᱱ ᱡᱟᱦᱟᱸᱭ ᱢᱩᱞ ᱠᱚᱨᱱᱚᱫᱷᱟᱨ ᱫᱚ ᱮᱥᱮᱠᱟ ᱨᱮᱱ GS ᱠᱟᱱᱟᱭ, ᱯᱚᱥᱪᱤᱢ ᱵᱚᱝᱜᱚ ᱯᱚᱱᱚᱛ ᱨᱮᱱ᱾ ᱛᱚ ᱚᱱᱟ ᱞᱮᱠᱟᱛᱮ ᱱᱚᱣᱟ ᱫᱚ ᱯᱟᱞᱴᱟᱣ ᱦᱮᱡ ᱠᱟᱱᱟ, ᱚᱱᱟ ᱴᱮᱱᱥᱚᱱ ᱫᱚ ᱵᱟᱵᱚᱱ ᱟᱹᱜᱩᱭᱟ᱾ ᱱᱤᱛᱚᱜ ᱵᱟᱥᱛᱚᱵ ᱠᱟᱛᱷᱟ ᱦᱤᱡᱩᱜ ᱠᱟᱱᱟ ᱡᱮ ᱚᱠᱟ ᱞᱮᱠᱟᱛᱮ ᱡᱟᱹᱛᱤ ᱵᱚᱱ ᱛᱤᱸᱜᱩᱱᱟ, ᱥᱟᱱᱛᱟᱲ ᱡᱟᱹᱛᱤᱭᱟᱜ ᱫᱷᱚᱨᱚᱢ ᱫᱚ ᱥᱟᱹᱨᱤ ᱫᱷᱚᱨᱚᱢ, ᱱᱚᱣᱟ ᱮᱥᱮᱠᱟᱭ ᱵᱩᱡᱽ ᱛᱤᱭᱳᱜ ᱠᱟᱫᱟ᱾ ᱮᱵᱚᱝ ᱱᱚᱛᱮ ᱵᱮᱝᱜᱚᱞ ᱯᱚᱱᱚᱛ ᱨᱮ ᱡᱟᱦᱟᱸᱭ ᱤᱭᱟᱹ ᱢᱮᱱᱟᱜ ᱠᱚᱫᱚ, ᱱᱩᱱ ᱢᱟᱨᱟᱝ ᱠᱳᱰ ᱠᱚᱢᱤᱴᱤ ᱨᱮᱱᱟᱜ ᱢᱤᱫᱴᱟᱝ ᱦᱩᱫᱟᱹ ᱦᱩᱭᱩᱜ ᱠᱟᱱ ᱫᱚ ᱠᱳᱞᱠᱟᱛᱟ ᱨᱮ, ᱡᱟᱦᱟᱸ ᱨᱮ ᱢᱮᱠᱥᱤᱢᱟᱢ ᱦᱚᱲ ᱠᱚ ᱡᱚᱢᱮᱞᱟᱭᱚᱜ ᱠᱟᱱ ᱫᱚ, ᱱᱩᱠᱩ ᱫᱚ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ᱾ ᱢᱟᱹᱡᱷᱤ ᱯᱟᱨᱜᱟᱱᱟ ᱢᱚᱦᱚᱞ ᱵᱟᱫᱚᱞ ᱜᱳᱥᱴᱤ ᱡᱟᱦᱟᱸ ᱢᱮᱱᱟᱜ ᱫᱚ, ᱱᱚᱣᱟ ᱨᱮᱱ ᱦᱚᱲ ᱢᱮᱠᱥᱤᱢᱟᱢ ᱠᱚ ᱥᱮᱞᱮᱫ ᱠᱟᱱᱟ᱾ ᱡᱚᱝᱜᱚᱞ ᱢᱚᱦᱚᱞ ᱠᱷᱚᱱᱟᱜ 3 ᱞᱟᱠᱷ ᱦᱚᱲ ᱥᱮᱱ ᱠᱟᱛᱮ ᱚᱱᱟ ᱠᱳᱞᱠᱟᱛᱟ ᱠᱚ 7ই ᱯᱷᱮᱵᱽᱨᱩᱣᱟᱨᱤ 2021 ᱨᱮᱠᱚ ᱛᱟᱞ ᱛᱟᱞᱟᱣ ᱞᱮᱫᱟ᱾ ᱜᱚᱴᱟ ᱫᱤᱥᱚᱢ ᱜᱟᱹᱰᱤ ᱠᱚ ᱟᱴᱚᱠ ᱞᱮᱫᱟ᱾ ᱱᱩᱠᱩ ᱫᱚ ᱡᱷᱚᱛᱚ ᱥᱟᱹᱨᱤ ᱫᱷᱚᱨᱚᱢᱤᱥᱴ ᱠᱟᱱᱟ ᱠᱚ᱾ ᱟᱨ ᱚᱱᱟ ᱞᱮᱠᱟᱛᱮ ᱱᱚᱜᱼᱚ ᱱᱟ ᱠᱟᱛᱷᱟ ᱫᱚ ᱱᱤᱭᱟᱹ ᱜᱮ, ᱟᱵᱚ ᱫᱚ ᱮᱥᱮᱠᱟ ᱨᱮᱱ ᱦᱚᱲ ᱵᱟᱝ ᱠᱟᱱᱟ ᱵᱚᱱ, ᱢᱟᱹᱡᱷᱤ ᱯᱟᱨᱜᱟᱱᱟ ᱦᱚᱲ ᱵᱟᱝ ᱠᱟᱱᱟ ᱵᱚᱱ᱾ ᱡᱚᱛᱚ ᱴᱩᱠᱩ ᱱᱤᱡᱮᱨᱟᱜ ᱟᱹᱭᱠᱟᱹᱣ ᱛᱮ ᱱᱚᱣᱟ ᱠᱟᱛᱷᱟ ᱡᱚᱠᱷᱚᱱ ᱢᱤᱫᱴᱟᱝ ᱟᱢ ᱟᱲᱟᱜ ᱠᱮᱫᱟᱢ, ᱚᱱᱟ ᱠᱟᱛᱷᱟ ᱫᱚ ᱱᱤᱭᱟᱹ ᱜᱮ ᱡᱮ ᱩᱱ ᱥᱚᱢᱚᱭ ᱡᱟ ᱥᱚᱝᱵᱤᱫᱷᱟᱱ, ᱩᱱᱠᱩᱣᱟᱜ ᱱᱩᱠᱩᱣᱟᱜ ᱡᱮ ᱵᱤᱫᱷᱟᱱ ᱠᱚ ᱞᱟᱹᱭ ᱞᱮᱫ ᱫᱚ, ᱱᱚᱣᱟ ᱯᱟᱞᱴᱟᱣ ᱯᱟᱞᱴᱟᱣ ᱛᱮ ᱱᱤᱛᱚᱜ ᱫᱚ ᱥᱟᱹᱨᱤ ᱫᱷᱚᱨᱚᱢ ᱨᱮ ᱛᱤᱸᱜᱩ ᱟᱠᱟᱱᱟ᱾ ᱱᱤᱛᱚᱜ ᱪᱮᱫ ᱮᱢ ᱞᱟᱹᱭᱟ ᱟᱢ? ᱱᱚᱣᱟ ᱜᱮ ᱱᱟᱜ ᱵᱟᱰᱟᱭ ᱫᱚ ᱠᱟᱛᱷᱟ ᱠᱟᱱᱟ᱾ ᱦᱳᱭ, ᱢᱟ, ᱪᱤᱠᱟᱹᱛᱮ ᱟᱨ ᱟᱵᱚᱣᱟᱜ, ᱦᱳᱭ, ᱱᱚᱣᱟ ᱜᱮ ᱱᱟᱜ ᱠᱩᱠᱞᱤ ᱛᱟᱦᱮᱸ ᱠᱟᱱᱟ, ᱪᱤᱠᱟᱹᱛᱮ ᱮᱥᱮᱠᱟ ᱥᱟᱹᱨᱤ ᱫᱷᱚᱨᱚᱢ ᱨᱮᱭᱟᱜ ᱠᱚᱱᱵᱷᱮᱱᱟᱨ ᱨᱮᱱ ᱫᱚ ᱟᱵᱚ ᱚᱠᱚᱭ ᱵᱚᱱ ᱠᱩᱞᱤᱭᱟ? ᱛᱟᱦᱞᱮ ᱩᱱᱤ ᱫᱚ ᱵᱩᱡᱽ ᱥᱩᱡᱽ ᱠᱟᱛᱮ ᱦᱮᱡ ᱠᱟᱱᱟ ᱛᱚ᱾ ᱦᱳᱭ, ᱚᱱᱟ ᱜᱮ ᱱᱟᱦᱟᱜ ᱛᱚ ᱠᱟᱛᱷᱟ ᱫᱚ, ᱚᱱᱟ ᱜᱮ ᱱᱟᱦᱟᱜ ᱛᱤᱥ ᱠᱷᱚᱱ ᱱᱚᱣᱟ ᱱᱟᱦᱟᱜ ᱨᱮᱡᱩᱞᱩᱥᱚᱱ ᱯᱟᱥ ᱮᱱᱟ, ᱡᱮ ᱱᱚᱣᱟ ᱵᱚᱱ ᱧᱩᱛᱩᱢᱟ, ᱱᱚᱜᱼᱚ ᱱᱚᱣᱟ ᱜᱮ ᱱᱟᱦᱟᱜ ᱠᱟᱛᱷᱟ ᱫᱚ ᱛᱟᱦᱮᱸ ᱠᱟᱱᱟ᱾ ᱠᱟᱹᱱᱟᱹᱧ, ᱥᱟᱹᱨᱤ ᱫᱷᱚᱨᱚᱢ ᱠᱟᱛᱷᱟ ᱜᱤᱧ ᱞᱟᱹᱭᱟ᱾ ᱟᱵᱚ ᱫᱚ ᱥᱟᱱᱛᱟᱲ ᱡᱟᱹᱛᱤᱭᱟᱜ ᱫᱷᱚᱨᱚᱢ ᱢᱤᱛᱷᱳᱞᱚᱡᱤ, ᱟᱵᱚᱣᱟᱜ ᱫᱷᱚᱨᱚᱢ ᱜᱨᱚᱱᱛᱷᱚ ᱵᱮᱲᱦᱟᱭ ᱛᱮ ᱟᱵᱚ ᱤᱭᱟᱹ ᱚᱠᱟ ᱨᱮᱵᱚᱱ ᱧᱟᱢᱟ? ᱞᱩᱜᱩ ᱵᱩᱨᱩ ᱚᱠᱟ ᱨᱮᱵᱚᱱ ᱧᱟᱢᱟ? ᱟᱵᱚ ᱡᱚᱢᱥᱤᱢ ᱵᱤᱱᱛᱤ ᱨᱮᱵᱚᱱ ᱧᱟᱢᱟ᱾ ᱟᱵᱚ ᱞᱤᱴᱟᱹ ᱚᱠᱟ ᱨᱮᱵᱚᱱ ᱧᱟᱢᱮᱭᱟ? ᱡᱚᱢᱥᱤᱢ ᱵᱤᱱᱛᱤ ᱱᱟᱢᱚᱠ ᱡᱟᱦᱟᱸ ᱟᱵᱚᱣᱟᱜ ᱢᱤᱛᱷᱳᱞᱚᱡᱤ, ᱱᱚᱣᱟ ᱵᱚᱱ ᱧᱟᱢᱮᱭᱟ᱾ ᱟᱵᱚ ᱡᱟᱦᱮᱨ ᱮᱨᱟ ᱚᱠᱟ ᱨᱮᱵᱚᱱ ᱧᱟᱢᱮᱭᱟ? ᱟᱵᱚ ᱴᱷᱟᱹᱠᱩᱨ ᱚᱠᱟ ᱨᱮᱵᱚᱱ ᱧᱟᱢᱮᱭᱟ? ᱴᱷᱟᱹᱠᱩᱨ ᱡᱤᱣᱤ, ᱡᱟᱦᱟᱸ ᱡᱤᱣᱤ ᱵᱚᱱ ᱢᱮᱛᱟᱭ ᱫᱚ, ᱴᱷᱟᱹᱠᱨᱟᱹᱱ ᱚᱠᱟ ᱨᱮᱵᱚᱱ ᱧᱟᱢᱮᱭᱟ? ᱫᱟᱸᱥᱟᱭ ᱚᱠᱟ ᱨᱮᱵᱚᱱ ᱧᱟᱢᱟ? ᱜᱚᱴ ᱥᱤᱢ, ᱢᱟᱜᱽ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ ᱵᱚᱸᱜᱟ ᱵᱩᱨᱩ ᱚᱠᱟ ᱨᱮᱵᱚᱱ ᱧᱟᱢᱟ? ᱟᱵᱚ ᱡᱚᱢᱥᱤᱢ ᱵᱤᱱᱛᱤ ᱨᱮᱵᱚᱱ ᱧᱟᱢᱟ᱾ ᱚᱱᱟᱛᱮ ᱡᱚᱢᱥᱤᱢ ᱵᱤᱱᱛᱤ ᱨᱮ ᱴᱷᱟᱹᱠᱩᱨᱟᱜ ᱡᱮ ᱡᱤᱣᱤ ᱜᱮ ᱥᱟᱹᱨᱤᱭᱟ, ᱱᱩᱭ ᱜᱮ ᱢᱟᱹᱱᱢᱤ ᱛᱟᱞᱟᱨᱮ ᱢᱮᱱᱟᱭᱟ᱾ ᱚᱱᱟᱛᱮ ᱟᱵᱚᱣᱟᱜ ᱫᱷᱚᱨᱚᱢ ᱯᱟᱞᱟᱣ ᱨᱮᱱᱟᱜ ᱡᱟᱦᱟᱸ ᱫᱷᱚᱨᱚᱢ, ᱡᱤᱣᱤ ᱯᱟᱞᱟᱣ ᱨᱮᱱᱟᱜ ᱡᱟᱦᱟᱸ ᱫᱷᱚᱨᱚᱢ, ᱚᱱᱟᱜᱮ ᱥᱟᱹᱨᱤ ᱫᱷᱚᱨᱚᱢ᱾ ᱟᱪᱪᱷᱟ᱾ ᱦᱳᱭ ᱜᱚᱢᱠᱮ, ᱱᱚᱰᱮ ᱢᱤᱫᱴᱮᱱ ᱠᱟᱛᱷᱟ ᱞᱤᱧ ᱠᱩᱞᱤ ᱞᱤᱧ ᱫᱚᱦᱚᱭᱟ, ᱠᱩᱠᱞᱤ ᱱᱟᱥᱮᱱᱟᱜ ᱞᱤᱧ ᱫᱚᱦᱚᱭᱟ ᱟᱵᱮᱱ ᱴᱷᱮᱱ᱾ ᱦᱚᱸᱜᱼᱚᱭ ᱡᱟᱦᱟᱸ ᱱᱤᱛᱚᱜ ᱠᱟᱛᱷᱟ ᱵᱮᱱ ᱞᱟᱹᱭ ᱠᱮᱜᱼᱟ, ᱡᱮ ᱟᱵᱚᱣᱟᱜ ᱦᱚᱸᱜᱼᱚᱭ ᱞᱩᱜᱩ ᱵᱩᱨᱩ ᱠᱟᱛᱷᱟ, ᱟᱫᱚ ᱞᱩᱜᱩ ᱵᱩᱨᱩ ᱫᱚ ᱪᱮᱫ ᱠᱟᱱᱟ? ᱟᱨ ᱡᱟᱦᱟᱸ ᱵᱟᱥᱛᱚᱵ ᱨᱮ ᱢᱮᱱᱟᱜᱼᱟ, ᱦᱟᱯᱳᱭ᱾ ᱥᱤᱥᱤᱨᱡᱚᱱ ᱨᱟᱹᱲ ᱠᱟᱱᱟ᱾ ᱟᱪᱪᱷᱟ, ᱟᱫᱚ ᱡᱟᱦᱟᱸ ᱵᱚᱱ ᱟᱸᱡᱚᱢ ᱟᱠᱟᱜᱼᱟ ᱥᱮ ᱫᱷᱚᱨᱚᱢ ᱜᱟᱲ ᱢᱮᱱᱛᱮ ᱦᱚᱸ ᱟᱭᱢᱟ ᱦᱚᱲ ᱚᱱᱟ ᱨᱮᱠᱚ ᱪᱟᱞᱟᱜ ᱠᱟᱱᱟ, ᱡᱟᱦᱟᱸ ᱫᱚ ᱡᱷᱟᱲᱠᱷᱚᱸᱰ ᱨᱮᱱᱟᱜ᱾ ᱱᱚᱣᱟ ᱫᱚ ᱱᱤᱛᱚᱜ ᱟᱵᱚ ᱢᱤᱫᱴᱟᱝ ᱞᱩᱜᱩ ᱵᱩᱨᱩ ᱵᱚᱞᱛᱮ ᱡᱟᱦᱟᱸ ᱠᱚ ᱢᱮᱛᱟᱜ ᱠᱟᱱᱟ, ᱟᱵᱚᱣᱟᱜ ᱡᱚᱢᱥᱤᱢ ᱵᱤᱱᱛᱤ ᱨᱮ ᱧᱟᱢᱚᱜᱼᱟ, ᱴᱷᱟᱹᱠᱩᱨ ᱱᱚᱣᱟ ᱟᱭᱟᱜ ᱥᱤᱥᱤᱨᱡᱚᱱ ᱨᱟᱹᱲ ᱜᱮ ᱞᱩᱜᱩ ᱵᱩᱨᱩ ᱠᱟᱱᱟ᱾ ᱱᱚᱣᱟ ᱫᱚ ᱵᱟᱥᱛᱚᱵ ᱨᱮᱱᱟᱜ ᱠᱳᱱᱳ ᱵᱩᱨᱩ ᱫᱚ ᱵᱟᱝ ᱠᱟᱱᱟ᱾ ᱟᱪᱪᱷᱟ, ᱚᱱᱟ ᱜᱮ ᱠᱩᱠᱞᱤ᱾ ᱱᱚᱣᱟ ᱢᱤᱫᱴᱟᱝ ᱦᱚᱲᱢᱚ ᱜᱮ ᱡᱟᱦᱟᱸ, ᱱᱚᱣᱟ ᱜᱮ ᱞᱩᱜᱩ ᱵᱩᱨᱩ ᱠᱟᱱᱟ᱾ ᱦᱳᱭ, ᱠᱟᱨᱚᱱ ᱟᱵᱚ ᱞᱩᱜᱩ ᱵᱩᱨᱩ ᱧᱩᱛᱩᱢ ᱞᱩᱢᱟᱹᱝ ᱢᱮᱱᱟᱭᱟ, ᱱᱩᱭ ᱜᱮ ᱡᱤᱣᱤ ᱠᱟᱱᱟᱭ᱾ ᱱᱚᱣᱟ ᱨᱮ ᱦᱚᱭ ᱦᱟᱞᱟᱭ ᱦᱟᱞᱟᱭ ᱦᱚᱭ ᱦᱤᱸᱥᱤᱫ ᱦᱤᱸᱥᱤᱫ ᱦᱚᱭ ᱵᱚᱦᱤᱞᱚᱜ ᱠᱟᱱᱟ, ᱱᱚᱣᱟ ᱜᱮ ᱡᱤᱣᱤ ᱨᱮᱱᱟᱜ ᱨᱟᱹᱲ ᱠᱟᱱᱟ᱾ ᱟᱫᱚ ᱡᱩᱫᱤ ᱢᱤᱫᱴᱟᱝ ᱞᱩᱜᱩ ᱵᱟᱵᱟ ᱞᱩᱜᱩ ᱟᱭᱳ ᱢᱮᱱᱛᱮ ᱵᱟᱨᱭᱟ ᱥᱟᱹᱫᱷᱩ ᱠᱤᱱ ᱛᱟᱦᱮᱸ ᱠᱟᱱᱟ, ᱩᱱᱠᱤᱱ ᱚᱱᱟ ᱢᱤᱫᱴᱟᱝ ᱞᱚᱞᱯᱚᱱᱤ ᱟᱱᱟᱜ ᱵᱩᱨᱩ ᱨᱮᱠᱤᱱ ᱛᱟᱦᱮᱸ ᱠᱟᱱᱟ, ᱩᱱᱤ ᱵᱩᱡᱽ ᱠᱟᱛᱮ ᱵᱚ ᱞᱟᱹᱭᱟ ᱱᱚᱣᱟ ᱜᱮ ᱞᱩᱜᱩ ᱵᱩᱨᱩ, ᱡᱟᱦᱟᱸ ᱵᱤᱥᱥᱚ ᱥᱨᱤᱥᱴᱤ ᱨᱮᱱᱟᱜ ᱠᱟᱛᱷᱟ ᱟᱫᱷᱟᱨ ᱨᱮ ᱨᱟᱠᱟᱵ ᱠᱟᱛᱮ ᱡᱚᱢᱥᱤᱢ ᱵᱤᱱᱛᱤ ᱨᱮ ᱞᱟᱹᱭᱚᱜ ᱠᱟᱱᱟ ᱡᱮ ᱢᱟᱹᱱᱢᱤ ᱯᱳᱭᱞᱳ ᱠᱚ ᱥᱤᱨᱡᱚᱱᱚᱜ ᱠᱟᱱᱟ, ᱫᱷᱟᱹᱨᱛᱤ ᱯᱳᱭᱞᱳ ᱥᱤᱨᱡᱚᱱᱚᱜ ᱠᱟᱱᱟ, ᱩᱱ ᱥᱚᱢᱚᱭ ᱨᱮᱱᱟᱜ ᱠᱟᱛᱷᱟ᱾ ᱟᱨ ᱱᱤᱛᱚᱜ ᱢᱤᱫᱴᱟᱝ ᱯᱟᱨᱴᱤᱠᱩᱞᱟᱨ ᱢᱤᱫᱴᱟᱝ ᱡᱟᱭᱜᱟ, ᱡᱷᱟᱲᱠᱷᱚᱸᱰ ᱨᱮᱱᱟᱜ ᱢᱤᱫᱴᱟᱝ ᱡᱟᱭᱜᱟ, ᱵᱳᱠᱟᱨᱳ ᱨᱮᱱᱟᱜ ᱱᱚᱣᱟ ᱵᱩᱨᱩ, ᱚᱱᱟ ᱫᱚ ᱧᱩᱛᱩᱢ ᱦᱩᱭ ᱫᱟᱲᱮᱭᱟᱜᱼᱟ᱾ ᱢᱟᱨᱟᱝ ᱵᱩᱨᱩ ᱵᱚᱞᱛᱮ ᱚᱠᱚᱭ ᱠᱟᱱᱟᱭ? ᱟᱵᱚ ᱞᱤᱴᱟᱹ ᱠᱟᱱᱟᱭ᱾ ᱟᱫᱚ ᱢᱟᱨᱟᱝ ᱵᱩᱨᱩ ᱵᱚᱞᱛᱮ ᱟᱵᱚ ᱡᱩᱫᱤ ᱢᱤᱫᱴᱟᱝ ᱦᱤᱢᱟᱞᱚᱭᱮᱢ ᱢᱚᱱᱮᱭᱟ, ᱛᱟᱦᱚᱞᱮ ᱠᱷᱟᱱ ᱱᱚᱣᱟ ᱦᱩᱭᱩᱜᱼᱟ? ᱟᱪᱪᱷᱟ᱾ ᱢᱚᱦᱟᱫᱮᱵ ᱚᱠᱚᱭ ᱠᱟᱱᱟᱭ? ᱢᱤᱫᱴᱟᱝ ᱤᱭᱟᱹ ᱠᱟᱱᱟᱭ, ᱩᱱᱠᱩ ᱨᱮᱱ ᱫᱤᱠᱩ ᱨᱮᱱ ᱵᱚᱸᱜᱟ ᱠᱟᱱᱟᱭ᱾ ᱛᱟᱦᱞᱮ ᱢᱚᱦᱟᱫᱮᱵ ᱢᱟᱱᱰᱤ ᱡᱩᱫᱤᱢ ᱢᱚᱱᱮᱭᱟ ᱩᱱᱤ ᱵᱚᱸᱜᱟ ᱠᱟᱱᱟᱭ, ᱩᱱᱤ ᱢᱚᱦᱟᱫᱮᱵ ᱵᱚᱞᱮ ᱩᱱᱠᱩ ᱨᱮᱱ ᱡᱟᱦᱟᱸᱭ ᱤᱭᱟᱹ ᱨᱮᱱ ᱫᱮᱵ ᱠᱟᱱᱟᱭ, ᱤᱭᱟᱹ ᱨᱮᱱ ᱦᱤᱱᱫᱩ ᱠᱚᱨᱮ, ᱚᱱᱟ ᱠᱤ ᱢᱤᱫ ᱦᱩᱭᱱᱟ? ᱦᱳᱭ᱾ ᱟᱫᱚ ᱚᱱᱟ ᱜᱮ ᱦᱟᱸᱜ ᱟᱵᱚ ᱥᱟᱶᱛᱟ ᱨᱮᱱ ᱦᱚᱲ ᱟᱹᱰᱤ ᱜᱟᱱ ᱜᱮ ᱦᱟᱸᱜ ᱵᱟᱠᱚ ᱵᱟᱲᱟᱭᱟ᱾ ᱟᱨ ᱚᱱᱠᱟ ᱞᱮᱠᱟ ᱡᱮᱢᱚᱱ ᱵᱟᱲᱟᱭᱟᱠᱚ ᱵᱟᱵᱟ, ᱦᱳᱭ, ᱦᱳᱭ, ᱱᱟᱥᱮᱱᱟᱜ ᱞᱤᱧ ᱞᱟᱹᱭ ᱞᱮᱜᱮ, ᱨᱟᱹᱯᱩᱫ ᱠᱟᱜ ᱜᱮᱞᱤᱧ᱾ ᱠᱟᱛᱷᱟ ᱞᱤᱧ ᱨᱟᱹᱯᱩᱫ ᱠᱟᱜ ᱜᱮ᱾ ᱚᱠᱚᱭ ᱨᱮᱱᱟᱜ ᱪᱚ ᱡᱚᱢ ᱛᱤᱢᱤᱱ ᱛᱮ ᱟᱫ ᱮᱱᱟ᱾ ᱠᱟᱛᱷᱟ ᱱᱟᱥᱮ ᱤᱧ ᱨᱟᱹᱯᱩᱫ ᱠᱟᱜ ᱜᱮ ᱜᱚᱢᱠᱮ᱾ ᱡᱮᱢᱚᱱ ᱱᱚᱜᱼᱚᱭ ᱦᱟᱸᱜ ᱫᱤᱠᱩ ᱠᱚᱣᱟᱜ ᱥᱮ ᱮᱴᱟᱜ ᱡᱟᱦᱟᱸ ᱛᱤᱱᱟᱹᱜ ᱪᱷᱟᱹᱛᱤᱠ ᱡᱟᱹᱛ ᱠᱚᱣᱟᱜ ᱡᱮᱢᱚᱱ ᱢᱮᱱᱟᱜ ᱛᱟᱠᱚᱣᱟ ᱟᱠᱚᱣᱟᱜ ᱫᱷᱚᱨᱢᱚ ᱛᱷᱟᱱ ᱥᱮ ᱫᱷᱚᱨᱢᱚ ᱟᱠᱚᱣᱟᱜ ᱡᱟᱦᱟᱸ ᱨᱮᱠᱚ ᱤᱭᱟᱹᱭᱟ, ᱡᱮᱢᱚᱱ ᱢᱚᱛᱷᱩᱨᱟ, ᱵᱨᱤᱱᱫᱟᱵᱚᱱ, ᱜᱚᱭᱟ, ᱠᱟᱥᱤ, ᱱᱚᱝᱠᱟ ᱠᱚ ᱪᱟᱞᱟᱜ ᱠᱟᱱᱟ᱾ ᱟᱫᱚ ᱚᱱᱠᱟ ᱞᱮᱠᱟᱛᱮ ᱦᱟᱸᱜ ᱫᱷᱚᱨᱢᱚ ᱨᱮᱱᱟᱜ ᱠᱟᱛᱷᱟ ᱧᱩᱢ ᱦᱟᱞᱟᱝ ᱠᱟᱛᱮ ᱠᱚ ᱪᱟᱞᱟᱜ ᱠᱟᱱᱟ, ᱡᱟᱦᱟᱸ ᱫᱚᱵᱮᱱ ᱞᱟᱹᱭ ᱠᱮᱜᱼᱟ ᱡᱷᱟᱲᱠᱷᱚᱸᱰ ᱨᱮᱱᱟᱜ ᱞᱟᱞᱯᱟᱹᱱᱤᱭᱟᱹ, ᱡᱟᱦᱟᱸ ᱫᱚ ᱞᱩᱜᱩ ᱵᱩᱨᱩ, ᱚᱸᱰᱮ ᱦᱚᱸ ᱦᱟᱸᱜ ᱥᱟᱨᱱᱟ ᱫᱷᱚᱨᱚᱢ ᱜᱟᱲ ᱪᱷᱟᱹᱴᱭᱟᱹᱨ ᱟᱠᱟᱱᱟ᱾ ᱟᱨ ᱡᱩᱫᱤ ᱟᱯᱮ ᱞᱮᱠᱟᱱ ᱢᱟᱨᱟᱝ ᱜᱚᱢᱠᱮ ᱠᱚ ᱦᱚᱭᱛᱳ ᱞᱩᱜᱩ ᱵᱩᱨᱩ ᱵᱚᱱ ᱢᱮᱱ ᱠᱮᱜᱼᱟ, ᱢᱮᱱᱠᱷᱟᱱ ᱞᱩᱜᱩ ᱵᱩᱨᱩ ᱜᱮ ᱵᱟᱵᱚᱱ ᱵᱩᱡᱽ ᱞᱮᱜᱼᱟ ᱪᱮᱫ ᱠᱟᱱᱟ᱾ ᱡᱩᱫᱤ ᱚᱱᱟ ᱞᱩᱜᱩ ᱵᱩᱨᱩ ᱵᱚᱱ ᱢᱚᱱᱮᱭᱟ ᱡᱟᱦᱟᱸ ᱱᱤᱛᱚᱜ ᱵᱚᱨᱛᱚᱢᱟᱱ ᱨᱮ ᱧᱮᱞ ᱧᱟᱢᱚᱜ ᱠᱟᱱᱟ, ᱚᱱᱟ ᱢᱟ ᱦᱟᱸᱜ ᱥᱟᱨᱱᱟ ᱫᱷᱚᱨᱚᱢ ᱜᱟᱲ ᱠᱟᱱᱟ᱾ ᱛᱟᱦᱚᱞᱮ ᱚᱱᱮ ᱚᱸᱰᱮ ᱦᱟᱸᱜ ᱦᱚᱲ ᱠᱚ ᱠᱚᱱᱯᱷᱤᱭᱩᱡᱚᱜᱼᱟ ᱡᱮ ᱟᱵᱚᱨᱮᱱ ᱜᱚᱢᱠᱮ ᱜᱮ ᱥᱟᱹᱨᱤ ᱫᱷᱚᱨᱚᱢ ᱠᱟᱛᱷᱟ ᱠᱚ ᱨᱚᱲᱮᱫᱼᱟ ᱥᱟᱱᱛᱟᱲ ᱞᱮᱠᱟᱛᱮ, ᱢᱮᱱᱠᱷᱟᱱ ᱞᱩᱜᱩ ᱵᱩᱨᱩ ᱨᱮᱫᱚ ᱦᱟᱸᱜ ᱥᱟᱨᱱᱟ ᱫᱷᱚᱨᱚᱢ ᱨᱮᱱᱟᱜ ᱠᱟᱛᱷᱟ ᱥᱮ ᱥᱟᱨᱱᱟ ᱫᱷᱚᱨᱚᱢ ᱜᱟᱲ ᱱᱚᱰᱮ ᱥᱟᱵ ᱨᱟᱠᱟᱵ ᱦᱤᱡᱩᱜ ᱠᱟᱱᱟ᱾ ᱚᱱᱟ ᱨᱮ ᱦᱚᱲ ᱠᱚ ᱠᱚᱱᱯᱷᱤᱭᱩᱡᱚᱜᱼᱟ᱾ ᱚᱱᱟ ᱫᱚ ᱩᱱᱠᱩ ᱫᱚ ᱵᱟᱝ ᱵᱟᱲᱟᱭ ᱛᱮᱠᱚ ᱥᱚᱲᱮ ᱢᱮᱥᱟ ᱠᱟᱫᱟ ᱟᱨ ᱥᱟᱨᱱᱟ ᱫᱷᱚᱨᱚᱢ ᱠᱚ ᱢᱮᱥᱟ ᱠᱟᱫᱟ ᱵᱟᱹᱵᱩ᱾ ᱤᱧ ᱚᱱᱟ ᱫᱚ ᱞᱩᱜᱩ ᱵᱩᱨᱩ ᱤᱧ ᱧᱮᱞ ᱟᱹᱜᱩ ᱟᱠᱟᱫ ᱜᱮᱭᱟ᱾ ᱦᱳᱭ, ᱚᱸᱰᱮ ᱢᱟ ᱦᱟᱸᱜ ᱟᱹᱰᱤ ᱩᱛᱟᱹᱨ ᱫᱤᱥᱚᱢ ᱫᱤᱥᱚᱢ ᱞᱟᱠᱷ ᱞᱟᱠᱷ ᱦᱚᱲ ᱠᱚ ᱦᱤᱡᱩᱜᱼᱟ ᱟᱨ ᱥᱟᱨᱱᱟ ᱫᱷᱚᱨᱚᱢ ᱨᱮᱱᱟᱜ ᱜᱚᱰ ᱡᱚᱦᱟᱨ ᱠᱟᱛᱮ ᱜᱮ ᱚᱸᱰᱮ ᱫᱚᱠᱚ ᱢᱟᱱᱟᱣ ᱜᱩᱱᱟᱹᱣᱮᱫᱼᱟ ᱩᱱᱫᱤᱱ ᱠᱷᱚᱱᱟᱜ᱾ ᱚᱱᱟ ᱫᱚ ᱵᱟᱝ ᱵᱟᱲᱟᱭ ᱛᱟᱠᱚ, ᱚᱱᱟ ᱫᱚᱠᱚ ᱥᱟᱨᱱᱟ ᱫᱷᱚᱨᱚᱢ ᱨᱮᱱᱟᱜ ᱤᱭᱟᱹ ᱫᱚᱠᱚ, ᱢᱟᱱᱮ, ᱥᱴᱤᱠᱟᱨ ᱫᱚᱠᱚ ᱞᱟᱜᱟᱣ ᱦᱚᱴᱚ ᱠᱟᱫᱟ ᱚᱸᱰᱮ ᱫᱚ᱾ ᱵᱟᱠᱷᱟᱱ ᱚᱱᱟ ᱫᱚ ᱟᱥᱚᱞᱟᱜ ᱫᱚ ᱥᱟᱹᱨᱤ ᱫᱷᱚᱨᱚᱢ ᱦᱚᱲᱟᱜ ᱠᱟᱱᱟ ᱚᱱᱟ ᱫᱚ, ᱞᱩᱜᱩ ᱵᱩᱨᱩ ᱫᱚ᱾ ᱟᱪᱪᱷᱟ, ᱟᱪᱪᱷᱟ, ᱦᱳᱭ ᱢᱟ᱾ ᱟᱪᱪᱷᱟ, ᱟᱨ ᱟᱪᱪᱷᱟ, ᱢᱤᱫᱴᱮᱱ ᱢᱩᱪᱟᱹᱫ ᱠᱩᱠᱞᱤ ᱟᱹᱞᱤᱧᱟᱜ᱾ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱵᱷᱤᱛᱤᱨ ᱨᱮ ᱪᱮᱫ, ᱢᱟᱱᱮ, ᱱᱟᱦᱟᱜ ᱰᱤᱯᱷᱟᱨᱮᱱᱥ ᱪᱮᱫ ᱢᱮᱱᱟᱜᱼᱟ? ᱡᱟᱦᱟᱸ ᱥᱟᱱᱛᱟᱲ ᱠᱚ, ᱦᱳᱭ, ᱦᱳᱭ, ᱵᱟᱝ, ᱟᱹᱞᱤᱧᱟᱜ ᱠᱟᱛᱷᱟ, ᱢᱟᱱᱮ, ᱠᱩᱠᱞᱤ ᱢᱟᱲᱟᱝ ᱟᱸᱡᱚᱢ ᱧᱚᱜ ᱞᱮᱵᱤᱱ᱾ ᱢᱟᱱᱮ ᱦᱩᱭᱩᱜ ᱠᱟᱱᱟ, ᱡᱟᱦᱟᱸ ᱥᱟᱱᱛᱟᱲ ᱠᱚ ᱥᱟᱨᱱᱟ ᱫᱷᱚᱨᱚᱢ ᱢᱮᱱᱛᱮ ᱠᱚ ᱵᱚᱸᱜᱟ ᱵᱩᱨᱩᱭᱮᱫᱼᱟ, ᱡᱟᱦᱟᱸ ᱥᱟᱱᱛᱟᱲ ᱠᱚ ᱥᱟᱨᱱᱟ ᱫᱷᱚᱨᱚᱢ ᱢᱮᱱᱛᱮ ᱠᱚ ᱵᱚᱸᱜᱟ ᱵᱩᱨᱩᱭᱮᱫᱼᱟ, ᱟᱨ ᱡᱟᱦᱟᱸᱭ ᱠᱚ ᱟᱵᱚ ᱱᱤᱛᱚᱜ ᱥᱟᱹᱨᱤ ᱥᱟᱱᱛᱟᱲ ᱠᱚ ᱥᱟᱹᱨᱤ ᱫᱷᱚᱨᱚᱢ ᱢᱮᱱᱛᱮ ᱵᱚᱱ ᱵᱚᱸᱜᱟ ᱵᱩᱨᱩᱭᱮᱫᱼᱟ, ᱪᱮ ᱚᱱᱟ ᱵᱷᱤᱛᱤᱨ ᱨᱮ, ᱫᱷᱚᱨᱚᱢ ᱵᱷᱤᱛᱤᱨ ᱨᱮ, ᱚᱱᱟ ᱥᱟᱱᱛᱟᱲᱟᱜ ᱥᱟᱨᱱᱟ ᱟᱨ ᱥᱟᱱᱛᱟᱲᱟᱜ ᱥᱟᱹᱨᱤ ᱵᱷᱤᱛᱤᱨ ᱨᱮ ᱪᱮᱫ ᱰᱤᱯᱷᱟᱨᱮᱱᱥ ᱚᱱᱠᱟ ᱱᱤᱛᱚᱜ ᱢᱮᱱᱟᱜᱼᱟ ᱠᱤ ᱡᱟᱦᱟᱸᱭ ᱴᱷᱮᱱ? ᱦᱮᱸ, ᱰᱤᱯᱷᱟᱨᱮᱱᱥ ᱤᱧ ᱞᱟᱹᱭᱟᱢ ᱠᱟᱱᱟ ᱵᱟᱹᱵᱩ᱾ ᱦᱮᱸ, ᱤᱧ ᱞᱟᱹᱭᱫᱟᱹᱧ᱾ ᱢᱟᱫᱮ ᱵᱟᱹᱵᱩ, ᱤᱧ ᱞᱟᱹᱭᱫᱟᱹᱧ᱾ ᱟᱪᱪᱷᱟ, ᱢᱟ ᱞᱟᱹᱭ᱾ ᱡᱚᱠᱷᱚᱱ ᱜᱮ ᱥᱟᱹᱨᱤ ᱫᱷᱚᱨᱚᱢ ᱞᱟᱹᱭᱚᱜᱼᱟ, ᱩᱱᱠᱷᱟᱱ ᱜᱮ ᱢᱩᱞ ᱩᱯᱟᱥᱥᱚ ᱫᱮᱵᱚᱛ ᱵᱚᱸᱜᱟ ᱢᱟᱨᱟᱝ ᱵᱩᱨᱩᱣᱟᱜ ᱧᱩᱛᱩᱢ ᱦᱤᱡᱩᱜᱼᱟ᱾ ᱡᱚᱠᱷᱚᱱ ᱜᱮ ᱥᱟᱨᱱᱟ ᱫᱷᱚᱨᱚᱢ ᱞᱟᱹᱭᱚᱜᱼᱟ, ᱩᱱᱫᱚ ᱢᱩᱞ ᱩᱯᱟᱥᱚᱠ ᱵᱚᱸᱜᱟ ᱧᱩᱛᱩᱢ ᱦᱩᱭᱩᱜᱼᱟ ᱫᱷᱚᱨᱢᱮᱥ᱾ ᱡᱚᱠᱷᱚᱱ ᱜᱮ ᱥᱟᱹᱨᱤ ᱫᱷᱚᱨᱚᱢ ᱞᱟᱹᱭᱚᱜᱼᱟ, ᱩᱱ ᱜᱮ ᱦᱤᱡᱩᱜᱼᱟ, ᱡᱟᱦᱮᱨ ᱮᱨᱟ ᱦᱤᱡᱩᱜᱼᱟ, ᱡᱟᱦᱟᱸᱭᱟᱜ ᱡᱟᱦᱮᱨ ᱛᱷᱟᱱ ᱢᱮᱱᱟᱜᱼᱟ, ᱡᱟᱦᱟᱸᱭ ᱧᱩᱛᱩᱢ ᱛᱮ᱾ ᱡᱚᱠᱷᱚᱱ ᱜᱮ ᱥᱟᱨᱱᱟ ᱫᱷᱚᱨᱚᱢ ᱞᱟᱹᱭᱚᱜᱼᱟ, ᱱᱩᱭ ᱨᱮᱱ ᱢᱩᱞ ᱩᱯᱟᱥᱭᱚ ᱫᱮᱵᱤ ᱦᱩᱭᱩᱜ ᱠᱟᱱᱟᱭ ᱥᱟᱨᱱᱟ ᱢᱟᱭᱭᱟ᱾ ᱛᱟᱦᱞᱮ ᱱᱚᱰᱮ ᱞᱤᱧ ᱮᱥᱮᱫ ᱧᱚᱜᱟ᱾ ᱥᱟᱱᱛᱟᱲ ᱠᱚ ᱞᱟᱹᱭ ᱫᱟᱹᱧ, ᱮᱠᱮᱱ ᱥᱟᱱᱛᱟᱲ ᱠᱚ ᱞᱟᱹᱭᱚᱜᱼᱟ᱾ ᱡᱚᱠᱷᱚᱱ ᱥᱟᱨᱱᱟ ᱫᱷᱚᱨᱚᱢ ᱞᱟᱹᱭᱚᱜᱼᱟ, ᱮᱠᱮᱱ ᱥᱟᱱᱛᱟᱲ ᱵᱟᱠᱚ ᱵᱩᱡᱷᱟᱹᱜᱼᱟ᱾ ᱛᱟᱦᱞᱮ ᱢᱩᱸᱰᱟᱹ, ᱞᱟᱲᱠᱟ, ᱦᱳ, ᱩᱱᱠᱩ ᱥᱟᱨᱱᱟ ᱠᱚ ᱵᱩᱡᱷᱟᱹᱜᱼᱟ᱾ ᱵᱟᱝ, ᱵᱟᱝ, ᱱᱚᱰᱮ ᱟᱹᱞᱤᱧᱟᱜ, ᱟᱹᱵᱤᱱ ᱫᱚ ᱥᱟᱱᱛᱟᱲ ᱠᱚᱣᱟᱜ ᱥᱟᱨᱱᱟ ᱫᱷᱚᱨᱚᱢ ᱡᱟᱦᱟᱸᱭ ᱠᱚ ᱢᱮᱱᱮᱜᱼᱟ, ᱡᱟᱦᱟᱸ ᱩᱲᱤᱥᱥᱟ ᱨᱮᱠᱚ ᱵᱚᱸᱜᱟ ᱱᱩᱠᱩ ᱫᱚ ᱵᱟᱝ ᱵᱩᱡᱽ ᱠᱚ, ᱟᱹᱰᱤ ᱦᱚᱲ ᱤᱥᱟᱹᱭ ᱠᱚ ᱞᱟᱹᱭᱫᱟ, ᱱᱩᱭ ᱫᱚ ᱱᱚᱣᱟ ᱟᱞᱮ ᱡᱷᱟᱲᱠᱷᱚᱸᱰ ᱨᱮᱱ ᱢᱮᱠᱥᱤᱢᱟᱢ ᱦᱚᱲ ᱜᱮᱛᱚ ᱱᱩᱠᱩ ᱫᱚ ᱟᱨ ᱠᱷᱨᱤᱥᱴᱟᱱ ᱫᱷᱚᱨᱚᱢ ᱠᱚ ᱞᱟᱹᱭᱫᱟ, ᱢᱮᱨᱤ ᱨᱮᱱ ᱤᱭᱟᱹ ᱠᱚ ᱞᱟᱹᱭᱫᱟ, ᱪᱤᱠᱟᱹ ᱠᱚᱣᱟᱢ? ᱦᱳᱭ, ᱩᱱᱠᱩ ᱢᱟ ᱵᱷᱤᱱᱟᱹᱭᱮᱱᱟ ᱠᱚ ᱥᱮ, ᱩᱱᱠᱩ ᱫᱚ ᱵᱷᱤᱱᱟᱹᱭᱮᱱᱟ ᱠᱚ᱾ ᱦᱚᱲ ᱢᱮᱱᱟᱜ ᱠᱚᱣᱟ ᱱᱚᱝᱠᱟ ᱵᱟᱲᱟᱭᱟᱢ ᱡᱮ ᱱᱩᱠᱩ ᱚᱱᱩᱠᱩᱞ ᱴᱷᱟᱹᱠᱩᱨ ᱫᱤᱠᱠᱷᱟ ᱠᱚ ᱦᱟᱛᱟᱣ ᱠᱟᱫᱟ, ᱡᱚᱭ ᱨᱟᱫᱷᱮ ᱨᱟᱫᱷᱮ ᱫᱟᱠᱚ᱾ ᱩᱱᱠᱩ ᱫᱚᱠᱚ ᱵᱷᱤᱱᱟᱹᱭᱮᱱᱟ, ᱚᱱᱟ ᱫᱚ ᱵᱷᱤᱱᱟᱹ ᱫᱷᱚᱨᱚᱢ ᱥᱮᱫ ᱠᱚ ᱪᱟᱞᱟᱣᱮᱱᱟ᱾ ᱟᱵᱟᱨ ᱱᱚᱣᱟ ᱦᱚᱸ ᱩᱱᱠᱩ ᱡᱟᱦᱮᱨ ᱨᱮ ᱡᱟᱦᱟᱸᱭ ᱠᱚ ᱵᱚᱸᱜᱟᱜ ᱠᱟᱱᱟ, ᱟᱹᱞᱤᱧ, ᱵᱟᱝ, ᱱᱚᱣᱟ ᱡᱟᱦᱟᱸ ᱵᱤᱱ ᱢᱮᱱ ᱱᱚᱣᱟ ᱠᱟᱛᱷᱟ ᱟᱢ ᱯᱮᱸᱪ ᱮᱫᱟᱢ ᱢᱚᱴᱷᱮ ᱜᱮ᱾ ᱠᱟᱛᱷᱟ ᱦᱩᱭᱩᱜ ᱠᱟᱱᱟ, ᱱᱤᱛᱚᱜ ᱜᱮ ᱩᱱᱤ ᱡᱟᱦᱟᱸᱭ ᱵᱩᱫᱩᱱ ᱴᱩᱰᱩ, ᱱᱚᱰᱮ ᱵᱩᱫᱩᱱ ᱴᱩᱰᱩᱭ ᱞᱟᱹᱭ ᱠᱮᱫ ᱛᱟᱵᱚᱱ ᱫᱚ, ᱩᱱᱤ ᱠᱟᱛᱷᱟ ᱥᱚᱴᱷᱤᱠ ᱠᱟᱛᱷᱟᱭ ᱞᱟᱹᱭ ᱠᱟᱫᱟ᱾ ᱟᱹᱰᱤ ᱥᱩᱵᱩᱫᱷᱤ ᱜᱤᱫᱽᱨᱟᱹ᱾ ᱩᱱᱤ ᱠᱟᱛᱷᱟ ᱱᱚᱣᱟᱭ ᱞᱟᱹᱭ ᱠᱟᱫᱟ, ᱦᱟᱹᱱᱠᱩ ᱥᱟᱶ ᱜᱟᱛᱮ ᱠᱟᱛᱮ ᱢᱤᱫ ᱥᱚᱢᱚᱭ ᱦᱤᱱᱫᱩ ᱠᱚ ᱚᱞᱚᱜ ᱠᱟᱱ ᱛᱟᱦᱮᱸᱫ, ᱚᱸᱰᱮ ᱠᱷᱚᱱᱟᱜ ᱫᱳᱜ ᱫᱟᱨᱟᱢᱚᱜ ᱞᱟᱹᱜᱤᱫ ᱟᱨᱚ ᱮᱴᱟᱜ ᱱᱩᱠᱩ ᱥᱮᱫ ᱚᱱᱟ ᱥᱟᱨᱱᱟ ᱫᱷᱚᱨᱚᱢ ᱱᱟᱢ ᱛᱮ ᱱᱚᱣᱟ ᱠᱟᱛᱷᱟ ᱦᱮᱡ ᱟᱠᱟᱱᱟ᱾ ᱛᱟᱦᱞᱮ ᱱᱚᱣᱟ ᱨᱮᱱᱟᱜ ᱚᱨᱤᱡᱤᱱ ᱫᱚ ᱦᱟᱸᱰᱮ ᱠᱷᱚᱱ, ᱚᱱᱟ ᱵᱩᱡᱽ ᱢᱮ, ᱩᱱᱤ ᱴᱷᱤᱠᱮ ᱞᱟᱹᱭ, ᱡᱚᱛᱷᱟᱛ ᱮ ᱞᱟᱹᱭ ᱠᱟᱫᱟ, ᱮᱠᱫᱚᱢ ᱡᱚᱛᱷᱟᱛ ᱚᱨᱤᱡᱤᱱ ᱨᱮᱱᱟᱜ ᱠᱟᱛᱷᱟᱭ ᱞᱟᱹᱭ ᱠᱟᱫᱟ᱾ ᱤᱧ ᱱᱚᱣᱟ ᱠᱟᱛᱷᱟᱧ ᱵᱟᱲᱟᱭᱟ᱾ ᱛᱟᱦᱞᱮ ᱚᱱᱟ ᱞᱮᱠᱟᱛᱮ ᱟᱨ ᱪᱮᱫᱟᱜ ᱠᱟᱛᱷᱟᱢ ᱯᱟᱴᱮᱫ ᱫᱟ ᱡᱮ ᱦᱮᱸ ᱱᱩᱠᱩ ᱦᱟᱱᱟ ᱠᱟᱱᱟ, ᱱᱚᱣᱟ ᱠᱟᱱᱟ? ᱚᱱᱟ ᱫᱚ ᱵᱟᱝ ᱠᱟᱱᱟ᱾ ᱱᱚᱣᱟ ᱫᱚ ᱵᱟᱵᱚᱱ ᱟᱹᱞᱤᱧᱟᱜ ᱫᱷᱚᱨᱚᱢ ᱱᱤᱭᱮ ᱫᱚ ᱵᱟᱹᱞᱤᱧ, ᱫᱷᱚᱨᱚᱢ ᱱᱤᱭᱮ ᱛᱚ ᱮᱱᱟᱝ ᱠᱷᱚᱱ ᱮᱦᱚᱵ ᱠᱚᱞᱤᱧ ᱢᱮᱱ ᱵᱟᱵᱟ, ᱫᱷᱚᱨᱚᱢ ᱱᱤᱭᱮ ᱟᱵᱟᱨ ᱯᱮᱴᱮᱨ ᱫᱚ ᱵᱟᱵᱟ, ᱤᱱᱟᱹ ᱠᱟᱛᱷᱟ ᱜᱮᱢ ᱯᱮᱴᱮᱨ ᱫᱚ᱾ ᱟᱹᱞᱤᱧᱟᱜ ᱢᱮᱱ ᱫᱚ ᱦᱩᱭᱩᱜ ᱠᱟᱱᱟ, ᱱᱤᱛᱚᱜ ᱦᱩᱭᱩᱜ ᱠᱟᱱᱟ ᱡᱟᱦᱟᱸ ᱩᱲᱤᱥᱥᱟ ᱨᱮ ᱡᱟᱦᱟᱸ ᱠᱚ ᱥᱟᱨᱱᱟ ᱠᱚ ᱡᱟᱦᱮᱨ ᱨᱮᱠᱚ ᱵᱚᱸᱜᱟᱜ ᱠᱟᱱᱟ, ᱩᱱᱠᱩ ᱦᱚᱸ ᱤᱱᱟᱹ ᱜᱮ, ᱫᱷᱚᱨᱢᱮᱥ ᱠᱚᱫᱚ ᱵᱟᱠᱚ ᱵᱚᱸᱜᱟᱭ ᱠᱟᱱᱟ᱾ ᱛᱟᱦᱚᱞᱮ, ᱴᱷᱤᱠ ᱟᱪᱷᱮ, ᱛᱟᱦᱚᱞᱮ ᱚᱸᱰᱮ ᱩᱲᱤᱥᱥᱟ ᱨᱮᱱ ᱡᱟᱦᱟᱸ ᱢᱩᱸᱰᱟᱹ ᱠᱚ ᱵᱚᱸᱜᱟᱜ ᱠᱟᱱᱟ, ᱢᱟᱱᱮ, ᱚᱱᱮ ᱦᱩᱭᱩᱜ ᱠᱟᱱᱟ, ᱟᱹᱞᱤᱧ ᱱᱤᱛᱚᱜ ᱫᱷᱟᱹᱨᱤᱡ ᱡᱟᱦᱟᱸ ᱞᱤᱧ ᱧᱮᱞ ᱠᱮᱜᱼᱟ, ᱟᱵᱚᱣᱟᱜ ᱫᱚ ᱧᱩᱛᱩᱢ ᱠᱷᱟᱹᱛᱤᱨ ᱜᱮ ᱱᱟᱦᱟᱜ ᱟᱨᱮ ᱵᱟᱵᱟ, ᱨᱮᱯᱮᱡ ᱟᱠᱟᱱᱟ᱾ ᱠᱟᱛᱷᱟ ᱟᱸᱡᱚᱢ ᱢᱮᱥᱮ, ᱥᱟᱨᱱᱟ ᱫᱷᱚᱨᱚᱢ ᱠᱚ ᱢᱩᱸᱰᱟᱹ ᱨᱮᱱ ᱡᱟᱦᱟᱸᱭ ᱠᱚ ᱵᱚᱸᱜᱟᱜ ᱠᱟᱱᱟ, ᱩᱱᱠᱩ ᱪᱮᱫ ᱠᱚ ᱵᱚᱸᱜᱟᱜ ᱠᱟᱱᱟ? ᱡᱟᱦᱮᱨ ᱮᱨᱟ ᱠᱚ ᱵᱚᱸᱜᱟᱜ ᱠᱟᱱᱟ, ᱢᱟᱨᱟᱝ ᱵᱩᱨᱩ ᱠᱚ ᱵᱚᱸᱜᱟᱜ ᱠᱟᱱᱟ᱾ ᱱᱤᱛᱚᱜ ᱥᱟᱵ ᱥᱟᱢᱴᱟᱣ ᱨᱮ ᱱᱚᱣᱟ ᱦᱤᱡᱩᱜ ᱠᱟᱱᱟ, ᱵᱟᱦᱟᱫᱩᱨ ᱜᱚᱝᱠᱮ ᱡᱟᱦᱟᱸᱭ ᱞᱟᱹᱭᱮᱜᱼᱟ, ᱢᱟᱱᱮ ᱚᱱᱟᱨᱮ ᱡᱟᱦᱟᱸ ᱦᱤᱡᱩᱜ ᱠᱟᱱᱟ ᱡᱮ, ᱟᱨ ᱵᱟᱹᱠᱤ ᱡᱟᱦᱟᱸᱭ ᱜᱚᱝᱠᱮ ᱠᱚᱵᱚᱱ ᱞᱟᱹᱭᱮᱜᱼᱟ, ᱱᱚᱣᱟ ᱨᱮ ᱦᱤᱡᱩᱜ ᱠᱟᱱᱟ ᱡᱮ ᱡᱟᱦᱟᱸ ᱛᱤᱱᱟᱹᱜ ᱥᱟᱨᱱᱟ ᱫᱷᱚᱨᱚᱢ ᱠᱚ ᱵᱚᱸᱜᱟᱭᱮᱜᱼᱟ ᱥᱟᱱᱛᱟᱲ, ᱩᱱᱠᱩ ᱫᱚ ᱦᱟᱸᱜ ᱵᱟᱝ ᱵᱩᱡᱽ ᱛᱮᱠᱚ ᱵᱚᱸᱜᱟᱭᱮᱜᱼᱟ᱾ ᱵᱟᱠᱷᱟᱱ ᱫᱚ ᱱᱚᱣᱟ ᱜᱮᱛᱚ ᱯᱚᱭᱮᱱᱴ ᱨᱮᱫᱚ ᱦᱤᱡᱩᱜ ᱠᱟᱱᱟ, ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱥᱟᱱᱛᱟᱲᱟᱜ ᱫᱚ ᱥᱟᱹᱨᱤ ᱫᱷᱚᱨᱚᱢ ᱠᱤᱱᱛᱩ ᱩᱱᱠᱩ ᱡᱟᱦᱟᱸᱭ ᱵᱟᱹᱠᱤ ᱥᱟᱱᱛᱟᱲ, ᱟᱫᱟᱨᱥ ᱡᱟᱦᱟᱸ ᱛᱤᱱᱟᱹᱜ ᱜᱮ ᱫᱷᱟᱹᱨᱛᱤ ᱨᱮᱠᱚ ᱪᱷᱩᱲᱭᱟᱹᱣ ᱟᱠᱟᱱ, ᱡᱟᱦᱟᱸ ᱛᱤᱱᱟᱹᱜ ᱠᱚ ᱫᱷᱚᱨᱚᱢ ᱠᱚ ᱦᱟᱢᱮᱴ ᱟᱠᱟᱫ, ᱟᱵᱚᱣᱟᱜ ᱥᱟᱹᱨᱤ ᱥᱟᱨᱱᱟ ᱫᱷᱚᱨᱚᱢ ᱞᱟᱹᱭ ᱞᱮᱠᱷᱟᱱ ᱮᱠᱮᱱ ᱥᱟᱱᱛᱟᱲ ᱵᱟᱵᱚᱱ ᱦᱤᱡᱩᱜ ᱠᱟᱱᱟ ᱛᱚ ᱵᱟᱵᱟ, ᱟᱵᱚ ᱢᱩᱸᱰᱟᱹ, ᱞᱟᱲᱠᱟ, ᱦᱳ, ᱱᱩᱠᱩ ᱠᱚ᱾ ᱟᱞᱮ ᱢᱤᱫᱴᱟᱝ ᱱᱚᱰᱮ ᱤᱭᱟᱹ ᱢᱮᱱᱟᱭᱟ, ᱥᱩᱯᱨᱤᱭᱟ ᱠᱚᱲᱟ ᱢᱮᱱᱟᱭᱟ, ᱠᱩᱢᱟᱹᱱᱤᱢᱟᱱ ᱦᱚᱲ, ᱩᱱᱤ ᱠᱟᱨᱛᱤᱠ ᱠᱚᱨᱟᱣ, ᱱᱚᱣᱟ ᱥᱚᱝᱜᱚᱴᱷᱚᱱ ᱠᱚ ᱠᱚᱨᱟᱣᱟ, ᱩᱱᱤ ᱞᱟᱹᱭᱫᱟ, "ᱪᱮᱫᱟᱜ ᱪᱚ ᱟᱯᱮ ᱫᱚ ᱥᱟᱨᱱᱟ ᱯᱮ ᱞᱟᱹᱭᱮᱫ, ᱟᱞᱮ ᱫᱚᱞᱮ ᱢᱮᱛᱟ ᱯᱮ ᱠᱟᱱᱟ ᱥᱮ ᱪᱮᱫ?" ᱦᱳᱭ, ᱟᱫᱚ ᱦᱟᱸᱜ ᱠᱟᱛᱷᱟ ᱵᱚᱱ ᱢᱩᱪᱟᱹᱫ ᱤᱫᱤᱭᱟ ᱜᱚᱝᱠᱮ, ᱵᱟᱠᱷᱟᱱ ᱦᱟᱸᱜ 2 ᱜᱷᱚᱱᱴᱟ ᱦᱩᱭ ᱤᱫᱤᱭᱮᱱ ᱛᱟᱵᱚᱱᱟ᱾ ᱤᱱᱟᱹᱜ ᱜᱟᱱ ᱜᱮᱵᱚᱱ ᱜᱟᱞᱚᱪᱟ ᱛᱮᱦᱮᱧᱟᱜ ᱟᱠᱷᱲᱟ ᱨᱮᱫᱚ᱾ ᱟᱨ ᱡᱟᱭᱦᱳᱠ, ᱢᱟ ᱟᱨᱚ ᱦᱟᱸᱜ ᱱᱟᱥᱮᱱᱟᱜ ᱞᱟᱹᱭ ᱥᱟᱱᱟᱭᱮᱫ ᱠᱷᱟᱱ ᱞᱟᱹᱭ ᱵᱮᱱ ᱢᱟ, ᱢᱩᱪᱟᱹᱫ ᱥᱮᱫ ᱵᱚᱱ ᱤᱫᱤᱭᱟ᱾ ᱵᱟᱝ, ᱵᱟᱝ, ᱟᱫᱚ ᱤᱧᱟᱹᱜ ᱢᱤᱫᱴᱟᱝ ᱦᱚᱲ ᱜᱮ᱾ ᱦᱳᱭ, ᱦᱳᱭ᱾ ᱛᱚ ᱢᱩᱪᱟᱹᱫ ᱨᱮ ᱦᱟᱸᱜ ᱱᱚᱣᱟ ᱜᱮᱞᱤᱧ ᱞᱟᱹᱭᱟ ᱡᱮ ᱟᱵᱚᱣᱟᱜ ᱦᱚᱸᱜᱼᱚᱭ ᱡᱟᱦᱟᱸ ᱫᱷᱚᱨᱚᱢ ᱨᱮᱱᱟᱜ ᱠᱚᱞᱟᱢ ᱠᱳᱰ, ᱡᱟᱦᱟᱸ ᱞᱮᱠᱟ ᱦᱚᱸᱜᱼᱚᱭ ᱪᱷᱟᱹᱴᱭᱟᱹᱨ ᱨᱮᱱᱟᱜ ᱚᱠᱟ ᱞᱮᱠᱟᱛᱮ ᱢᱚᱴᱟᱢᱩᱴᱤ ᱟᱵᱚ ᱥᱟᱱᱟᱢᱟᱜ ᱜᱮᱵᱚᱱ ᱟᱹᱨᱩ ᱯᱷᱮᱨᱟᱣ ᱠᱮᱜᱼᱟ, ᱟᱨ ᱚᱠᱟ ᱞᱮᱠᱟ ᱟᱵᱚ ᱥᱟᱱᱛᱟᱲ ᱠᱚ ᱵᱷᱤᱛᱤᱨ ᱨᱮᱜᱮ ᱟᱵᱚᱣᱟᱜ ᱵᱚᱸᱜᱟ ᱵᱩᱨᱩ ᱦᱚᱸ ᱢᱤᱫ ᱜᱮᱭᱟ, ᱢᱮᱱᱠᱷᱟᱱ ᱥᱟᱱᱛᱟᱲ ᱠᱚᱣᱟᱜ ᱵᱚᱸᱜᱟ ᱵᱩᱨᱩ ᱢᱤᱫ ᱜᱮᱭᱟ, ᱢᱮᱱᱠᱷᱟᱱ ᱟᱭᱢᱟ ᱡᱟᱭᱜᱟ ᱨᱮ ᱟᱭᱢᱟ ᱨᱚᱠᱚᱢ ᱵᱚᱱ ᱨᱚᱲ ᱨᱟᱠᱟᱵᱮᱜᱼᱟ ᱟᱵᱚᱣᱟᱜ ᱫᱷᱚᱨᱚᱢ ᱨᱮᱱᱟᱜ ᱧᱩᱛᱩᱢ᱾ ᱟᱫᱚ ᱫᱷᱚᱨᱚᱢ ᱨᱮᱱᱟᱜ ᱧᱩᱛᱩᱢ ᱞᱟᱹᱜᱤᱫ ᱛᱮ ᱡᱟᱦᱟᱸ ᱢᱤᱫᱴᱮᱱ ᱟᱵᱚᱣᱟᱜ ᱦᱚᱠ ᱟᱹᱭᱫᱟᱹᱨ ᱯᱟᱸᱡᱟ ᱩᱰᱩᱠ ᱞᱟᱹᱜᱤᱫ ᱛᱮ ᱟᱵᱚ ᱡᱟᱦᱟᱸ ᱥᱚᱨᱠᱟᱨ ᱞᱮᱠᱟᱛᱮ ᱡᱟᱦᱟᱸ ᱫᱚ ᱪᱷᱟᱹᱴᱭᱟᱹᱨ ᱟᱵᱚᱱ ᱠᱟᱱ ᱥᱮ ᱟᱵᱚ ᱢᱤᱫᱴᱮᱱ ᱠᱚᱞᱟᱢ ᱠᱳᱰ ᱞᱟᱹᱜᱤᱫ ᱡᱟᱦᱟᱸ ᱵᱚᱱ ᱠᱷᱚᱡᱚᱜ ᱠᱟᱱ, ᱟᱫᱚ ᱱᱚᱣᱟ ᱠᱚᱞᱟᱢ ᱠᱳᱰ ᱨᱮᱱᱟᱜ ᱜᱟᱞᱢᱟᱨᱟᱣ ᱟᱵᱚ ᱦᱟᱸᱜ ᱥᱟᱨᱮᱡ ᱛᱟᱦᱮᱸᱭᱮᱱ ᱛᱟᱵᱚᱱᱟ ᱡᱮ ᱠᱚᱞᱟᱢ ᱠᱳᱰ ᱡᱩᱫᱤ ᱥᱟᱹᱨᱤ ᱫᱷᱚᱨᱚᱢ ᱦᱩᱭᱩᱜ ᱛᱟᱵᱚᱱᱟ, ᱥᱟᱱᱟᱢ ᱦᱚᱲ ᱥᱟᱹᱨᱤ ᱫᱷᱚᱨᱚᱢ ᱜᱮ ᱚᱞ ᱞᱟᱜᱟᱣ ᱵᱚᱱᱟ᱾ ᱡᱩᱫᱤ ᱠᱚᱞᱟᱢ ᱠᱳᱰ ᱨᱮ ᱡᱩᱫᱤ ᱥᱟᱨᱱᱟ ᱫᱷᱚᱨᱚᱢ ᱮ ᱮᱢᱟ ᱵᱚᱱᱟ, ᱥᱟᱨᱱᱟ ᱫᱷᱚᱨᱚᱢ ᱫᱚᱵᱚᱱ ᱚᱞ ᱫᱟᱲᱮᱭᱟᱜᱼᱟ ᱥᱮ ᱵᱟᱝ, ᱥᱮ ᱪᱮᱫ ᱞᱮᱠᱟ, ᱥᱮ ᱟᱨᱚ ᱵᱚᱱ ᱟᱱᱫᱳᱞᱚᱱᱟ, ᱚᱱᱟ ᱠᱟᱛᱷᱟ ᱦᱟᱸᱜ ᱵᱟᱹᱠᱤ ᱵᱚᱱ ᱥᱟᱨᱮᱡ ᱤᱫᱤ ᱠᱮᱜᱼᱟ᱾ ᱛᱚ ᱡᱟᱭᱦᱳᱠ, ᱚᱱᱟ ᱯᱚᱨᱮ ᱫᱚ ᱥᱟᱨᱱᱟ ᱫᱷᱚᱨᱚᱢ ᱫᱚ ᱠᱤᱪᱷᱩ ᱛᱮ ᱥᱟᱱᱛᱟᱲ ᱵᱟᱠᱚ ᱢᱟᱱᱟᱣ ᱦᱟᱛᱟᱣᱟ᱾ ᱦᱳᱭ, ᱟᱫᱚ ᱟᱹᱞᱤᱧᱟᱜ ᱢᱮᱱ ᱫᱚ ᱱᱚᱣᱟ, ᱡᱩᱫᱤ ᱦᱟᱸᱜ ᱥᱚᱨᱠᱟᱨ ᱡᱩᱫᱤ ᱥᱟᱹᱨᱤ ᱫᱷᱚᱨᱚᱢᱮ ᱮᱢᱟᱜ ᱵᱚᱱᱟ, ᱥᱟᱹᱨᱤ ᱫᱷᱚᱨᱚᱢ ᱜᱮᱛᱚ ᱵᱚᱱ ᱚᱞᱟ, ᱟᱨ ᱟᱵᱚᱣᱟᱜ ᱢᱟ ᱥᱟᱹᱨᱤ ᱫᱷᱚᱨᱚᱢ ᱠᱟᱱ ᱜᱮᱭᱟ ᱥᱟᱱᱛᱟᱲᱟᱜ ᱢᱟ, ᱡᱟᱦᱟᱸ ᱞᱮᱠᱟ ᱵᱚᱱ ᱛᱮᱦᱮᱧ ᱵᱚᱱ ᱜᱟᱞᱚᱪ ᱠᱮᱜᱼᱟ᱾ ᱢᱮᱱᱠᱷᱟᱱ ᱡᱩᱫᱤ ᱥᱟᱨᱱᱟ ᱫᱷᱚᱨᱚᱢᱮ ᱚᱞ ᱠᱮᱜᱼᱟ, ᱠᱟᱨᱚᱱ ᱱᱤᱛᱚᱜ ᱦᱟᱸᱜ ᱟᱹᱰᱤ ᱡᱳᱨ ᱠᱚ ᱫᱩᱞᱟᱹᱲ ᱠᱟᱜᱼᱟ, ᱟᱸᱫᱳᱲ ᱟᱠᱟᱜᱼᱟ ᱠᱚ ᱥᱟᱨᱱᱟ ᱫᱷᱚᱨᱚᱢ ᱫᱩᱞᱟᱹᱲᱤᱭᱟᱹ ᱠᱚᱦᱚᱸ᱾ ᱜᱚᱴᱟ ᱠᱚ ᱫᱟᱬᱟᱱ ᱠᱟᱱᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱥᱮ ᱫᱤᱞᱞᱤ ᱦᱟᱹᱵᱤᱡ ᱠᱚ ᱪᱟᱞᱟᱜ ᱠᱟᱱᱟ᱾ ᱟᱫᱚ ᱡᱩᱫᱤ ᱦᱟᱸᱜ ᱥᱟᱨᱱᱟ ᱫᱷᱚᱨᱚᱢ ᱡᱩᱫᱤ ᱠᱚ ᱦᱩᱭ ᱦᱚᱪᱚ ᱠᱮᱫᱮᱭᱟ, ᱛᱟᱦᱚᱞᱮ ᱠᱷᱟᱱ ᱢᱟ ᱚᱱᱟ ᱚᱞ ᱞᱟᱜᱟᱣ ᱵᱚᱱᱟ, ᱚᱱᱟ ᱵᱮᱯᱟᱨ ᱨᱮ ᱵᱟᱝ, ᱵᱟᱝ, ᱵᱟᱵᱚᱱ ᱚᱞᱟ, ᱚᱱᱟ ᱵᱚᱱ, ᱵᱟᱝ, ᱵᱟᱵᱚᱱ ᱚᱞᱟ᱾ ᱡᱩᱫᱤ ᱥᱟᱨᱱᱟ ᱫᱷᱚᱨᱚᱢ ᱠᱚ ᱞᱟᱜᱟᱣ ᱠᱮᱫᱟ, ᱥᱟᱹᱨᱤ ᱫᱷᱚᱨᱚᱢ ᱠᱚ ᱫᱮᱱᱮ ᱦᱳᱜᱟ᱾ ᱟᱪᱪᱷᱟ᱾ ᱥᱟᱹᱨᱤ ᱫᱷᱚᱨᱚᱢ ᱫᱚ ᱮᱢᱚᱜ ᱛᱮᱜᱮ ᱦᱩᱭᱩᱜ ᱛᱟᱢᱟ ᱵᱟᱹᱵᱩ᱾ ᱦᱟᱛ ᱛᱟᱵᱚᱱ ᱩᱨ ᱜᱚᱫᱟ, ᱮᱠᱫᱚᱢ ᱚᱪᱚᱞ ᱜᱚᱫᱟ ᱵᱚᱱ ᱡᱚᱛᱚ᱾ ᱟᱪᱪᱷᱟ, ᱟᱪᱪᱷᱟ, ᱟᱪᱪᱷᱟ᱾ ᱛᱟᱵᱚᱱᱟ ᱛᱚ, ᱥᱟᱨᱱᱟ ᱫᱷᱚᱨᱚᱢ ᱱᱤᱭᱮ ᱟᱵᱚ ᱵᱤᱨᱳᱫᱷ ᱵᱟᱹᱱᱩᱜᱼᱟ ᱛᱚ? ᱟᱪᱪᱷᱟ᱾ ᱥᱟᱨᱱᱟ ᱫᱷᱚᱨᱚᱢ ᱢᱩᱸᱰᱟᱹ ᱯᱟᱹᱨᱥᱤ ᱠᱚ ᱦᱩᱭ ᱫᱟᱲᱮᱭᱟᱜᱼᱟ᱾ ᱟᱵᱚ ᱥᱟᱹᱨᱤ ᱫᱷᱚᱨᱚᱢ ᱦᱚᱲ ᱵᱚᱱ, ᱟᱵᱚ ᱞᱟᱹᱲᱦᱟᱹᱭᱟᱵᱚᱱ᱾ ᱟᱪᱪᱷᱟ᱾ ᱪᱮᱫ ᱵᱟᱵᱚᱱ ᱞᱟᱹᱲᱦᱟᱹᱭᱟ? ᱟᱵᱚ ᱢᱤᱫᱴᱟᱝ ᱦᱩᱭ ᱦᱚᱪᱚᱱ ᱥᱮ, ᱟᱵᱚ ᱮᱦᱚᱵ ᱚᱱᱛᱮ ᱴᱨᱟᱭᱵᱮᱞ ᱤᱭᱩᱱᱤᱭᱚᱱ ᱪᱤᱠᱟᱹᱛᱮᱢ ᱮᱢ ᱠᱮᱫᱟ? ᱟᱞᱮ ᱪᱮᱫ ᱞᱮ ᱪᱤᱠᱟᱹᱭᱮᱫᱟ? ᱟᱵᱚᱣᱟᱜ ᱧᱮᱞᱟᱢ ᱟᱥᱚᱞ ᱟᱨ ᱢᱤᱫᱴᱟᱝ ᱦᱩᱞ ᱦᱩᱭᱩᱜᱼᱟ? ᱟᱪᱪᱷᱟ, ᱟᱪᱪᱷᱟ᱾ ᱫᱤᱥᱚᱢ ᱨᱮ ᱡᱟᱦᱟᱸ ᱦᱩᱞ ᱦᱩᱭ ᱠᱟᱱᱟ, ᱟᱨ ᱥᱟᱱᱛᱟᱲ ᱦᱩᱞ ᱦᱩᱭ ᱠᱟᱱᱟ᱾ ᱪᱮᱫᱟᱜ ᱱᱚᱣᱟ ᱞᱤᱧ ᱢᱮᱱ ᱠᱮᱜᱼᱟ, ᱥᱚᱨᱠᱟᱨ ᱡᱮᱦᱮᱛᱩᱭ ᱢᱮᱱᱮᱜᱼᱟ ᱡᱮ ᱟᱹᱫᱤᱵᱟᱹᱥᱤ ᱞᱟᱹᱜᱤᱫ ᱫᱚ ᱢᱤᱫᱴᱮᱱ ᱜᱤᱧ ᱮᱢᱟ ᱯᱮᱭᱟ᱾ ᱟᱪᱪᱷᱟ, ᱴᱷᱤᱠ ᱟᱪᱷᱮ, ᱟᱹᱫᱤᱵᱟᱹᱥᱤ ᱫᱷᱚᱨᱚᱢ ᱵᱚᱞᱮ ᱠᱳᱱᱳ ᱫᱷᱚᱨᱢᱚ ᱦᱚᱭ ᱱᱟ, ᱚᱱᱟ ᱫᱚ ᱢᱤᱫᱴᱟᱝ ᱥᱚᱲᱮ ᱫᱷᱚᱨᱚᱢ᱾ ᱵᱟᱝ, ᱢᱟᱱᱮ ᱡᱮ ᱢᱮᱱᱮᱜᱼᱟ ᱡᱮ ᱟᱹᱫᱤᱵᱟᱹᱥᱤ ᱧᱩᱛᱩᱢ ᱛᱮ ᱢᱤᱫᱴᱮᱡ ᱜᱤᱧ ᱮᱢᱚᱜᱼᱟ᱾ ᱫᱷᱚᱨᱢᱚ ᱦᱚᱭ ᱱᱟ, ᱱᱚᱣᱟ ᱫᱚ ᱠᱳᱱᱳ ᱤᱱᱰᱤᱭᱟᱱ ᱨᱤᱞᱤᱡᱤᱭᱟᱱ ᱵᱚᱞᱮ ᱠᱳᱱᱳ ᱨᱤᱞᱤᱡᱤᱭᱟᱱ ᱦᱚᱭ ᱱᱟ᱾ ᱦᱤᱱᱫᱩ ᱫᱷᱚᱨᱚᱢ, ᱤᱥᱞᱟᱢ ᱫᱷᱚᱨᱚᱢ ᱚᱞ ᱦᱩᱭᱩᱜᱼᱟ᱾ ᱚᱱᱟ ᱞᱮᱠᱟᱛᱮ ᱟᱹᱫᱤᱵᱟᱹᱥᱤ ᱫᱷᱚᱨᱚᱢ ᱵᱚᱞᱮ ᱠᱳᱱᱳ ᱫᱷᱚᱨᱚᱢ ᱵᱟᱝ ᱦᱩᱭᱩᱜᱼᱟ᱾ ᱫᱷᱚᱨᱚᱢ ᱡᱮᱴᱟ ᱦᱩᱭᱩᱜᱼᱟ, ᱦᱚᱭ ᱥᱟᱹᱨᱤ ᱱᱚᱭ ᱥᱟᱨᱱᱟ᱾ ᱦᱳᱭ, ᱢᱟᱱᱮ ᱟᱹᱫᱤᱵᱟᱹᱥᱤ ᱫᱚ ᱦᱟᱸᱜ ᱫᱷᱚᱨᱚᱢ ᱧᱩᱛᱩᱢ ᱫᱚ ᱦᱟᱸᱜ ᱵᱟᱹᱞᱤᱧ ᱞᱟᱹᱭᱮᱜᱼᱟ᱾ ᱵᱟᱝ ᱦᱩᱭᱩᱜᱼᱟ᱾ ᱫᱷᱚᱨᱚᱢ ᱧᱩᱛᱩᱢ ᱫᱚ ᱦᱟᱸᱜ ᱜᱚᱢᱠᱮ ᱵᱟᱹᱞᱤᱧ ᱞᱟᱹᱭᱮᱜᱼᱟ᱾ ᱡᱟᱦᱟᱸ ᱠᱚ ᱢᱮᱱᱮᱜᱼᱟ ᱡᱮ ᱟᱹᱫᱤᱵᱟᱹᱥᱤ ᱧᱩᱛᱩᱢ ᱛᱮ, ᱯᱨᱟᱠᱨᱤᱛᱤᱠ ᱯᱩᱡᱟᱹᱨᱤ ᱧᱩᱛᱩᱢ ᱛᱮ ᱟᱵᱚ ᱢᱤᱫᱴᱮᱱ ᱜᱮ ᱡᱩᱫᱤ ᱵᱚᱱ ᱧᱟᱢᱟ, ᱩᱱ ᱥᱚᱢᱚᱭ ᱫᱚᱵᱚᱱ ᱢᱩᱥᱠᱤᱞᱚᱜᱼᱟ, ᱦᱚᱸᱜᱼᱚ ᱱᱚᱝᱠᱟᱱ ᱠᱟᱛᱷᱟ ᱞᱤᱧ ᱞᱟᱹᱭ ᱦᱚᱪᱚᱭᱮᱜᱼᱟ᱾ ᱪᱮᱫ ᱦᱚᱸ ᱵᱟᱵᱚᱱ ᱢᱩᱥᱠᱤᱞᱚᱜᱼᱟ᱾ ᱟᱵᱚ ᱡᱩᱫᱤ ᱦᱚᱲ ᱫᱷᱚᱨᱚᱢ ᱵᱟᱵᱚᱱ ᱯᱟᱞᱟᱣ ᱞᱮᱫᱟ, ᱟᱨ ᱫᱷᱚᱨᱚᱢ ᱧᱟᱢ ᱠᱟᱛᱮ ᱜᱮ ᱪᱮᱫ? ᱫᱷᱚᱨᱚᱢ ᱯᱟᱞᱟᱣ ᱨᱮᱜᱮ ᱦᱚᱲ ᱠᱚ ᱦᱟᱱᱛᱮ ᱱᱟᱛᱮ ᱤᱫᱤᱭᱮᱫ ᱠᱚᱣᱟ ᱠᱚ᱾ ᱟᱵᱚ ᱫᱷᱚᱨᱚᱢ ᱦᱚᱸ ᱯᱟᱞᱟᱣ ᱦᱚᱵᱚᱱᱟ, ᱟᱵᱚᱣᱟᱜ ᱠᱳᱰ ᱦᱚᱸ ᱫᱚᱨᱠᱟᱨ᱾ ᱥᱟᱨᱱᱟ ᱫᱷᱚᱨᱚᱢ ᱠᱮᱱᱥᱮᱞ ᱥᱮ, ᱥᱟᱨᱱᱟ ᱫᱷᱚᱨᱚᱢ ᱱᱤᱭᱮ ᱟᱵᱚ ᱵᱤᱨᱳᱫᱷ ᱛᱚ ᱵᱟᱹᱱᱩᱜᱼᱟ᱾ ᱦᱳᱭ᱾ ᱚᱱᱟ ᱫᱚ ᱢᱩᱱᱰᱟᱹ ᱞᱟᱞ ᱠᱚᱣᱟᱜ ᱠᱟᱱᱟ᱾ ᱟᱪᱪᱷᱟ, ᱟᱪᱪᱷᱟ᱾ ᱩᱱᱠᱩᱣᱟᱜ ᱠᱚ ᱧᱟᱢ ᱞᱮᱠᱷᱟᱱ ᱟᱵᱚ ᱥᱩᱵᱤᱫᱷᱟᱜᱼᱟ ᱛᱚ᱾ ᱢᱟᱥᱮ ᱧᱟᱢ, ᱮᱢ ᱯᱮ, ᱮᱢ ᱞᱮᱠᱷᱟᱱ ᱪᱮᱫ ᱞᱮᱠᱟ ᱥᱤᱫᱩ ᱠᱟᱹᱱᱦᱩ ᱡᱟᱦᱟᱸ ᱠᱟᱛᱷᱟ ᱠᱟᱛᱮ ᱨᱚᱲ ᱠᱮᱫ, ᱮᱢ ᱞᱮᱱᱟ ᱠᱤᱱ, ᱟᱨ ᱟᱞᱮ ᱥᱟᱨᱱᱟ ᱫᱷᱚᱨᱚᱢ ᱠᱟᱛᱷᱟ ᱮᱢᱟ ᱞᱮ ᱠᱟᱱᱟ, ᱟᱞᱮ ᱦᱤᱱᱫᱩ ᱫᱚ ᱤᱭᱟᱹ ᱫᱮᱱ, ᱥᱟᱹᱨᱤ ᱫᱷᱚᱨᱚᱢ ᱫᱮᱱ᱾ ᱟᱪᱪᱷᱟ᱾ ᱮᱢ ᱦᱚᱪᱚᱱ ᱥᱮ ᱟᱵᱚ ᱫᱚ ᱠᱳᱱᱳ ᱛᱟᱠᱞᱤᱯ ᱵᱟᱹᱱᱩᱜ ᱛᱟᱵᱚᱱᱟ ᱛᱚ᱾ ᱟᱪᱪᱷᱟ, ᱟᱪᱪᱷᱟ, ᱦᱳᱭ, ᱦᱳᱭ᱾ ᱢᱩᱰᱟᱹ ᱠᱩᱲᱢᱤ ᱠᱚ ᱦᱩᱭ ᱦᱚᱪᱚᱣᱟᱱ᱾ ᱦᱮᱸ, ᱦᱩᱭ ᱦᱚᱪᱚᱱ ᱥᱮ᱾ ᱟᱵᱚ ᱫᱚ ᱥᱟᱱᱛᱟᱲ, ᱟᱵᱚ ᱫᱚ ᱪᱤᱠᱟᱹᱛᱮᱢ ᱯᱷᱟᱲᱟ ᱩᱰᱩᱠᱟ, ᱧᱮᱞ ᱟᱵᱚᱱ ᱟᱵᱚ᱾ ᱟᱪᱪᱷᱟ, ᱟᱪᱪᱷᱟ᱾ ᱦᱳᱭ, ᱢᱟ, ᱱᱚᱣᱟ ᱜᱮ ᱛᱮᱦᱮᱧᱟᱜ ᱜᱟᱞᱚᱪ ᱫᱚ, ᱠᱟᱨᱚᱱ ᱟᱹᱰᱤ ᱜᱟᱱ ᱜᱮ, ᱟᱹᱰᱤ ᱜᱟᱱ ᱠᱟᱛᱷᱟ ᱢᱚᱴᱟᱢᱩᱴᱤ ᱟᱵᱚ ᱵᱚᱱ ᱦᱟᱞᱟᱝ ᱛᱩᱢᱟᱹᱞ ᱠᱮᱜᱼᱟ ᱟᱹᱰᱤ ᱥᱮᱫ ᱠᱷᱚᱱᱟᱜ, ᱢᱮᱠᱥᱤᱢᱟᱢ ᱥᱟᱢᱛᱷᱤᱝ ᱟᱵᱚ 2 ᱜᱷᱚᱱᱴᱟ ᱞᱮᱠᱟ ᱜᱮ ᱦᱩᱭᱱᱟ, 1 ᱜᱷᱚᱱᱴᱟ 56 ᱢᱤᱱᱤᱴ 9 ᱥᱮᱠᱮᱱᱰ᱾ ᱛᱚ ᱡᱟᱭᱦᱳᱠ, ᱛᱮᱦᱮᱧᱟᱜ ᱜᱟᱞᱚᱪ ᱟᱠᱷᱲᱟ ᱦᱩᱭ ᱠᱟᱱᱟ 2 ᱜᱷᱚᱱᱴᱟ 22 ᱢᱤᱱᱤᱴ 9 ᱥᱮᱠᱮᱱᱰ᱾ ᱵᱟᱝ, ᱟᱫᱚ ᱤᱧ ᱫᱚ ᱟᱹᱰᱤ ᱛᱟᱭᱚᱢ ᱛᱤᱧ ᱵᱚᱞᱚ ᱟᱠᱟᱱᱟ᱾ ᱦᱳᱭ, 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 ᱟᱫᱚ ᱚᱱᱟ ᱠᱷᱟᱹᱛᱤᱨ ᱜᱮ᱾ ᱛᱟᱦᱞᱮ ᱟᱵᱚᱣᱟᱜ ᱜᱚᱴᱟ ᱫᱚ ᱦᱩᱭᱱᱟ ᱥᱟᱹᱨᱤ ᱫᱷᱚᱨᱚᱢ ᱜᱮ ᱦᱩᱭᱩᱜᱼᱟ ᱥᱟᱱᱛᱟᱲᱤ ᱢᱚᱛᱚ ᱞᱟᱹᱜᱤᱫ ᱛᱮ᱾ ᱦᱮᱸ᱾ ᱮᱠᱮᱱ ᱥᱟᱱᱛᱟᱲ ᱞᱟᱹᱜᱤᱫ ᱛᱮᱫᱚ ᱥᱟᱹᱨᱤ ᱫᱷᱚᱨᱚᱢ ᱜᱮ᱾ ᱛᱮᱦᱮᱧᱟᱜ ᱡᱟᱦᱟᱸ ᱜᱟᱞᱚᱪ ᱜᱟᱯᱟᱞᱢᱟᱨᱟᱣ ᱡᱟᱦᱟᱸ ᱨᱟᱠᱟᱵ ᱦᱮᱡ ᱮᱱᱟ ᱡᱮ ᱟᱵᱚ ᱫᱚ ᱥᱟᱹᱨᱤ ᱫᱷᱚᱨᱚᱢ ᱜᱮᱵᱚᱱ ᱚᱞ ᱢᱟ ᱥᱟᱱᱛᱟᱲ ᱫᱚ, ᱡᱟᱦᱟᱸᱭ ᱠᱚ ᱚᱞᱮᱫ ᱛᱟᱵᱚᱱᱟ, ᱡᱟᱦᱟᱸᱭ ᱥᱟᱨᱱᱟ ᱠᱚ ᱚᱞᱮᱫᱟ, ᱩᱱᱠᱩ ᱫᱚ ᱵᱟᱝ ᱵᱩᱡᱽ ᱛᱮᱠᱚ ᱚᱞᱮᱫᱟ, ᱥᱟᱨᱱᱟ ᱫᱚ ᱟᱵᱚᱣᱟᱜ ᱫᱚ ᱵᱟᱝ ᱠᱟᱱᱟ, ᱱᱚᱣᱟ ᱠᱟᱛᱷᱟ ᱥᱟᱵ ᱨᱟᱠᱟᱵ ᱦᱮᱡ ᱮᱱᱟ᱾ ᱦᱮᱸ᱾ ᱮᱠᱫᱚᱢ ᱴᱷᱤᱠ᱾ ᱡᱚᱛᱷᱟᱛ᱾ ᱟᱪᱪᱷᱟ᱾ ᱴᱷᱤᱠ ᱟᱪᱷᱮ, ᱡᱚᱦᱟᱨ ᱜᱚᱸᱥᱟᱭ ᱢᱟᱨᱟᱝ ᱵᱩᱨᱩ, ᱦᱳᱭ, ᱢᱟ᱾ ᱱᱟᱯᱟᱭ ᱜᱮ ᱛᱟᱦᱮᱱ ᱛᱟᱵᱚᱱ ᱯᱮ᱾ ᱟᱨ ᱡᱟᱭᱦᱳᱠ, ᱱᱚᱣᱟ ᱢᱩᱪᱟᱹᱫ ᱨᱮᱞᱤᱧ ᱢᱮᱱᱟ, ᱠᱟᱨᱚᱱ ᱟᱭᱢᱟ ᱜᱟᱱ ᱜᱚᱢᱠᱮ ᱦᱟᱸᱜ ᱟᱵᱚ ᱯᱚᱨᱮ ᱛᱮᱠᱚ ᱡᱚᱯᱲᱟᱣᱮᱱ ᱛᱟᱵᱚᱱᱟ᱾ ᱱᱟᱥᱮᱱᱟᱜ ᱩᱯᱨᱩᱢ ᱢᱩᱪᱟᱹᱫ ᱨᱮᱵᱚᱱ ᱮᱢᱚᱜᱼᱟ, ᱡᱚᱞᱫᱤ ᱠᱷᱟᱴᱚ ᱢᱟᱪᱷᱟᱛᱮ᱾ ᱟᱨ ᱛᱮᱦᱮᱧᱟᱜ ᱠᱟᱹᱢᱤ ᱦᱚᱨᱟ ᱱᱚᱰᱮ ᱜᱮᱵᱚᱱ ᱢᱩᱪᱟᱹᱫᱟ, ᱟᱵᱚᱣᱟᱜ ᱜᱟᱞᱚᱪ ᱠᱟᱹᱴᱤᱡ ᱵᱚᱱ ᱮᱢᱚᱜᱼᱟ ᱩᱯᱨᱩᱢ ᱛᱮ᱾ ᱦᱮᱸ, ᱥᱟᱹᱨᱤ ᱫᱷᱚᱨᱚᱢ ᱜᱮ ᱥᱟᱱᱛᱟᱲ ᱞᱮᱠᱟ ᱠᱟᱛᱮ ᱛᱟᱦᱮᱸᱭᱮᱱᱟ ᱧᱩᱛᱩᱢ ᱫᱚ᱾ ᱦᱳᱭ ᱢᱟ ᱜᱚᱢᱠᱮ, ᱢᱩᱪᱟᱹᱫ ᱨᱮ ᱧᱩᱛᱩᱢ ᱵᱚᱱ ᱮᱢ ᱤᱫᱤᱭᱟ, ᱩᱯᱨᱩᱢ ᱵᱚᱱ ᱮᱢᱚᱜᱼᱟ ᱟᱨ ᱵᱚᱱ ᱢᱩᱪᱟᱹᱫᱟ ᱛᱮᱦᱮᱧᱟᱜ ᱜᱟᱞᱚᱪ᱾ ᱟᱪᱪᱷᱟ, ᱛᱟᱦᱞᱮ ᱤᱧ ᱠᱷᱚᱡ ᱜᱮ ᱮᱦᱚᱵ ᱫᱟ᱾ ᱦᱳᱭ ᱢᱟ᱾ ᱢᱚᱦᱟᱫᱮᱵ ᱢᱟᱱᱰᱤ, ᱴᱨᱟᱠ ᱰᱨᱟᱭᱵᱷᱟᱨ, ᱫᱤᱥᱚᱢ ᱫᱟᱬᱟ ᱟᱲᱤᱭᱟᱹ᱾ ᱦᱳᱭ ᱢᱟ, ᱥᱟᱨᱦᱟᱣ ᱜᱮ᱾ ᱟᱪᱪᱷᱟ᱾ ᱥᱚᱵᱟᱭ ᱜᱚᱢᱠᱮ? ᱦᱮᱞᱳ, ᱥᱚᱵᱟᱭ ᱜᱚᱢᱠᱮ? ᱥᱚᱵᱟᱭ ᱠᱤᱥᱠᱩ ᱜᱚᱢᱠᱮ? ᱥᱚᱵᱟᱭ ᱠᱤᱥᱠᱩ ᱜᱚᱢᱠᱮ? ᱟᱪᱪᱷᱟ, ᱟᱨ ᱵᱟᱹᱠᱤ ᱠᱚ ᱧᱩᱛᱩᱢ ᱞᱟᱹᱭ ᱛᱟᱵᱚᱱ ᱯᱮ᱾ ᱵᱤᱠᱨᱚᱢ ᱫᱟ? ᱦᱮᱸ, ᱪᱮᱫ ᱩᱯᱨᱩᱢ ᱥᱮ ᱪᱮᱫ? ᱦᱳᱭ, ᱦᱳᱭ, ᱧᱩᱛᱩᱢ᱾ ᱦᱮᱸ, ᱤᱧ ᱫᱚ ᱴᱤᱠᱟᱹᱨᱟᱢ ᱦᱮᱢᱵᱨᱚᱢ, ᱥᱟᱹᱨᱤ ᱫᱷᱚᱨᱚᱢ ᱜᱚᱵᱮᱥᱚᱠ ᱟᱨ ᱥᱟᱹᱨᱤ ᱫᱷᱚᱨᱚᱢ ᱯᱨᱚᱪᱟᱨᱚᱠ᱾ ᱦᱳᱭ ᱢᱟ ᱜᱚᱢᱠᱮ, ᱟᱭᱢᱟ ᱥᱟᱨᱦᱟᱣ ᱟᱵᱮᱱ ᱦᱚᱸ᱾ ᱟᱪᱪᱷᱟ, ᱵᱟᱹᱵᱩ ᱵᱩᱫᱷᱩᱨᱟᱢ? ᱦᱮᱸ, ᱦᱮᱸ, ᱤᱧ ᱵᱩᱫᱷᱩᱨᱟᱢ ᱴᱩᱰᱩ, ᱳᱰᱤᱥᱟ ᱯᱚᱱᱚᱛ, ᱟᱵᱚ ᱢᱚᱭᱩᱨᱵᱷᱚᱸᱡᱽ ᱰᱤᱥᱴᱨᱤᱠᱴ ᱠᱷᱚᱱ᱾ ᱟᱪᱪᱷᱟ᱾